ᱱᱩᱭ ᱦᱟᱲᱟᱢ ᱫᱚ ᱛᱮᱦᱮᱧ ᱫᱚ ᱱᱟᱦᱟᱜ ᱤᱧ ᱵᱟᱛᱨᱟᱣ ᱦᱚᱪᱚᱭᱮᱫᱮ ᱠᱟᱱᱟ ᱟᱡᱨᱮᱱ ᱦᱚᱯᱚᱱ ᱴᱷᱮᱱ᱾ ᱵᱟᱭ ᱵᱩᱡᱽ ᱟᱠᱟᱫᱤᱧᱟ ᱪᱮᱫ ᱞᱮᱠᱟᱱ ᱠᱤᱢᱤᱱ ᱠᱟᱹᱱᱟᱹᱧ, ᱟᱹᱣᱨᱤ ᱵᱩᱡᱟ᱾ ᱮᱠᱫᱚᱢ ᱱᱟᱦᱟᱜ ᱤᱧ ᱞᱟᱹᱭ ᱨᱟᱸᱜᱟᱣᱮᱭᱟ, ᱞᱟᱹᱭ ᱨᱟᱸᱜᱟᱣᱮᱭᱟ᱾ ᱟᱨ ᱦᱟᱺᱰᱤ ᱱᱟᱦᱟᱜ ᱛᱷᱚᱲᱟᱧ ᱧᱩ ᱴᱷᱤᱠ ᱦᱚᱪᱚᱭᱮᱭᱟ, ᱵᱟᱥ᱾ ᱟᱨ ᱱᱟᱦᱟᱜ ᱧᱮᱞ ᱢᱮ ᱚᱠᱟ ᱞᱮᱠᱟ ᱦᱚᱪᱚᱭᱮᱫ ᱢᱮᱭᱟ᱾ ᱟᱢ ᱦᱟᱲᱟᱢ ᱠᱟᱱᱟᱭ, ᱛᱷᱤᱨᱚᱜ ᱢᱮ᱾ ᱟᱢ ᱫᱚ ᱚᱱᱟ ᱯᱚᱭᱥᱟᱢ ᱩᱴᱷᱟᱹᱣ ᱠᱮᱫᱟ ᱟᱨ ᱫᱤᱫᱤᱭᱮᱢ ᱮᱢ ᱜᱚᱫ ᱟᱫᱮᱭᱟ, ᱦᱮᱸ? ᱟᱢ ᱫᱚ ᱵᱩᱡᱽ ᱫᱚ ᱵᱟᱹᱱᱩᱜ ᱛᱟᱢᱟ᱾ ᱱᱤᱛᱚᱜ ᱠᱷᱟᱫᱽ ᱠᱚ ᱠᱤᱨᱤᱧ ᱦᱩᱭᱩᱜᱼᱟ, ᱟᱫᱚ ᱟᱹᱞᱤᱧ ᱜᱮᱢ ᱠᱚᱭᱚᱜ ᱩᱨᱤᱡ ᱠᱟᱹᱞᱤᱧᱟ? ᱠᱚᱢ ᱥᱮ ᱠᱚᱢ ᱟᱹᱞᱤᱧ ᱦᱚᱸ ᱮᱢᱟᱣᱟᱞᱤᱧ ᱢᱮ᱾ ᱟᱫᱚ ᱵᱟᱝ, ᱩᱱᱤ ᱜᱮᱭᱮ ᱮᱢᱟᱣᱟᱫᱮᱭᱟ᱾ ᱛᱤᱦᱤᱧ ᱫᱚ ᱱᱟᱦᱟᱜ ᱤᱧ ᱵᱟᱛᱨᱟᱣ ᱦᱚᱪᱚᱭᱮᱫᱮ ᱠᱟᱱᱟ ᱱᱩᱭ ᱦᱟᱲᱟᱢ ᱫᱚ᱾ ᱦᱮᱡ ᱞᱮᱱ ᱜᱮ ᱱᱟᱦᱟᱜ, ᱟᱡᱨᱮᱱ ᱦᱚᱯᱚᱱ ᱦᱮᱡ ᱞᱮᱱ ᱜᱮ᱾ ᱟᱹᱰᱤ ᱫᱚ ᱯᱚᱭᱥᱟ ᱵᱟᱢ ᱮᱢᱟᱞᱤᱧ ᱠᱟᱱᱟ᱾ ᱮᱠᱫᱚᱢ ᱵᱟᱹᱞᱤᱧ ᱮᱢᱟᱢᱟ᱾ ᱮᱠᱫᱚᱢ, ᱮᱠᱫᱚᱢ ᱵᱟᱹᱞᱤᱧ ᱮᱢᱟᱢᱟ᱾ ᱮ ᱵᱮᱴᱟ, ᱢᱟᱢᱟ ᱵᱟ ᱛᱟᱠᱚ ᱴᱷᱮᱡ ᱞᱟᱝ ᱪᱟᱞᱟᱜᱼᱟ, ᱦᱳᱭ᱾ ᱢᱟᱢᱟ ᱵᱟ ᱛᱟᱠᱚ ᱴᱷᱮᱡ, ᱢᱟᱢᱟ ᱵᱟ ᱛᱟᱠᱚ ᱴᱷᱮᱡ, ᱦᱳᱭ᱾ ᱪᱟᱞᱟᱜ ᱟᱞᱟᱝ᱾ ᱟᱨ ᱢᱟᱢᱟ ᱵᱟ ᱦᱟᱸᱜ ᱯᱚᱭᱥᱟ ᱡᱟᱹᱱᱤᱡ ᱮ ᱪᱷᱟᱰᱟᱣ ᱠᱮᱫᱟ᱾ ᱯᱚᱭᱥᱟ ᱞᱟᱝ ᱠᱚᱭᱮᱭᱟ, ᱦᱳᱭ᱾ ᱟᱨ ᱱᱟᱦᱟᱜ ᱟᱝᱜᱚᱜ ᱦᱟᱸᱜ ᱤᱧ ᱠᱤᱨᱤᱧ ᱟᱢᱟ ᱚᱱᱟᱛᱮ, ᱦᱳᱭ᱾ ᱦᱳᱭ᱾ ᱦᱮᱸ, ᱟᱝᱜᱚᱜ ᱠᱤᱨᱤᱧ ᱟᱢᱟᱹᱧ ᱦᱟᱸᱜ, ᱦᱳᱭ᱾ ᱢᱟᱢᱟ ᱵᱟ ᱞᱟᱝ ᱠᱚᱭ ᱟᱹᱜᱩᱭᱮᱭᱟ, ᱦᱳᱭ᱾ ᱦᱳᱭ᱾ ᱪᱟᱞᱟᱜ ᱟᱞᱟᱝ, ᱦᱳᱭ᱾ ᱯᱚᱭᱥᱟ ᱡᱟᱹᱱᱤᱡ ᱧᱟᱢ ᱠᱮᱫᱟᱭ ᱚᱱᱟ ᱦᱟᱲᱟᱢ ᱴᱟᱠᱟ, ᱥᱮ ᱵᱟᱝ? ᱫᱮᱞᱟ ᱞᱟᱝ ᱪᱟᱞᱟᱜᱼᱟ᱾ ᱛᱟᱲᱟᱢ ᱜᱮᱭᱟᱢ? ᱛᱟᱲᱟᱢ ᱜᱮᱭᱟᱢ? ᱦᱮᱸ ᱛᱚ, ᱪᱟᱞᱟᱜ ᱟᱞᱟᱝ, ᱦᱳᱭ᱾ ᱡᱳᱨ ᱡᱳᱨ ᱛᱟᱲᱟᱢ ᱛᱟᱞᱟᱝ ᱢᱮ, ᱦᱳᱭ᱾ ᱦᱳᱭ᱾ ᱛᱤᱭᱳᱜ ᱜᱚᱫᱟᱞᱟᱝ ᱤᱱᱟᱹ ᱠᱷᱟᱡ, ᱦᱳᱭ, ᱢᱟᱢᱟ ᱵᱟ ᱛᱟᱠᱚᱣᱟᱜ ᱚᱲᱟᱜ᱾ ᱦᱮᱸ᱾ ᱫᱮᱞᱟ᱾ ᱚᱲᱟᱜ ᱤᱧ᱾ ᱦᱳᱭ᱾ ᱟᱨ ᱫᱮᱞᱟ ᱪᱟᱞᱟᱣ ᱜᱚᱫᱚᱜ ᱟᱞᱟᱝ᱾ ᱫᱮᱞᱟ ᱞᱟᱝ᱾ ᱛᱟᱲᱟᱢ ᱛᱟᱞᱟᱝ ᱢᱮ, ᱦᱮᱸ? ᱪᱮᱦᱨᱟ ᱜᱮ᱾ ᱠᱩᱠᱢᱩ ᱛᱮ, ᱠᱩᱠᱢᱩ ᱛᱮ ᱵᱟᱨᱭᱟ ᱵᱤᱧ, ᱵᱟᱨᱭᱟ ᱵᱤᱧ ᱤᱧ ᱴᱷᱮᱡ ᱠᱤᱱ ᱦᱮᱡ ᱮᱱᱟ᱾ ᱪᱮᱫ ᱠᱩᱠᱢᱩ ᱠᱮᱫᱟ? ᱟᱹᱰᱤ ᱵᱚᱛᱚᱨᱱᱟᱠ ᱠᱩᱠᱢᱩ ᱛᱮ᱾ ᱵᱟᱯ ᱨᱮ, ᱵᱟᱨᱭᱟ ᱵᱤᱧ ᱤᱧ ᱴᱷᱮᱡ ᱠᱤᱱ ᱦᱤᱡᱩᱜ ᱠᱟᱱᱟ᱾ ᱦᱮᱸ? ᱦᱮᱸ? ᱟᱹᱰᱤᱧ ᱵᱚᱛᱚᱨ ᱮᱱᱟ᱾ ᱵᱟᱵᱟᱨᱮ, ᱵᱟᱵᱟᱨᱮ᱾ ᱟᱨᱮ, ᱟᱨᱮ᱾ ᱟᱹᱰᱤᱧ ᱵᱚᱛᱚᱨ ᱦᱚᱪᱚ ᱠᱤᱫᱤᱧᱟ ᱵᱤᱧ ᱜᱮ᱾ ᱵᱟᱹᱧ ᱜᱚᱡ ᱞᱮᱫ ᱠᱤᱱᱟ᱾ ᱦᱮᱸ? ᱫᱟᱹᱲ ᱠᱮᱫᱟ ᱠᱤᱱ᱾ ᱛᱟᱲᱟᱢ, ᱛᱟᱲᱟᱢ ᱢᱟ᱾ ᱦᱟᱱᱮ ᱦᱟᱸᱜ, ᱦᱟᱱᱮ ᱦᱟᱸᱜ, ᱛᱤᱭᱳᱜ ᱠᱮᱫᱟ ᱞᱟᱝ ᱦᱟᱸᱜ, ᱦᱟᱱᱮ ᱢᱟᱢᱟ ᱵᱟ ᱛᱟᱠᱚᱣᱟᱜ ᱚᱲᱟᱜ᱾ ᱦᱮᱸ, ᱫᱮᱞᱟ ᱟᱨ ᱛᱷᱚᱲᱟ ᱞᱟᱝ ᱛᱟᱲᱟᱢ᱾ ᱡᱟᱸᱜᱟ ᱵᱟᱵᱟᱫᱤᱧ ᱠᱟᱱᱟ᱾ ᱚᱠᱚᱭ ᱧᱩᱢᱤᱧ ᱠᱟᱱᱟ ᱥᱮ ᱪᱮᱫ? ᱠᱚ ᱵᱟᱲᱟᱭ ᱯᱮᱲᱟ ᱠᱚ ᱦᱤᱡᱩᱜᱼᱟ ᱥᱮ ᱠᱚ ᱪᱤᱠᱟᱹᱜᱼᱟ, ᱵᱟᱨᱭᱟ ᱵᱤᱧᱤᱧ ᱧᱮᱞ ᱠᱮᱫ ᱠᱤᱱᱟ ᱠᱩᱠᱢᱩ ᱛᱮ, ᱟᱨ ᱡᱟᱸᱜᱟ ᱦᱚᱸ ᱵᱟᱵᱟᱫᱤᱧ ᱠᱟᱱᱟ᱾ ᱟᱪᱪᱷᱟ ᱢᱟ, ᱡᱟᱦᱟᱸ ᱞᱮᱠᱟ ᱜᱮ ᱵᱟᱹᱧ ᱜᱤᱛᱤᱡ ᱡᱤᱨᱟᱹᱣ ᱧᱚᱜ ᱞᱮᱱ ᱜᱮ᱾ ᱫᱮᱞᱟ ᱞᱟᱝ ᱪᱟᱞᱟᱜᱼᱟ᱾ ᱢᱟᱢᱟ ᱵᱟ ᱦᱚᱸ ᱚᱲᱟᱜ ᱨᱮ ᱢᱮᱱᱟᱭ ᱥᱮ ᱵᱟᱹᱱᱩᱭᱟ? ᱦᱟᱱᱮ ᱦᱟᱸᱜ ᱞᱟᱝ ᱛᱤᱭᱳᱜ ᱠᱟᱫᱟ᱾ ᱮ, ᱱᱩᱭ ᱱᱚᱰᱮ ᱵᱮᱴᱟ, ᱱᱩᱭ ᱱᱚᱰᱮ ᱵᱟᱵᱟ ᱢᱟᱭ ᱜᱤᱛᱤᱡ ᱟᱠᱟᱱ, ᱢᱟᱢᱟ ᱵᱟ ᱢᱟ᱾ ᱱᱩᱭ ᱜᱤᱛᱤᱡ ᱟᱠᱟᱱ᱾ ᱮ ᱵᱟ, ᱵᱟ᱾ ᱨᱟᱪᱟ ᱨᱮᱢ ᱜᱤᱛᱤᱡ ᱟᱠᱟᱱ? ᱱᱚᱣᱟ ᱥᱤᱛᱩᱝ ᱨᱮ? ᱦᱮᱸ, ᱵᱤᱴᱤ᱾ ᱚᱠᱟᱭᱮᱱᱟ ᱠᱚ ᱵᱟᱹᱦᱩ ᱛᱟᱠᱚ ᱫᱚ? ᱵᱟᱹᱦᱩ ᱫᱚ ᱚᱠᱟᱭᱮᱱᱟ? ᱚᱠᱚᱭ ᱚᱲᱟᱜ ᱵᱟᱝ ᱫᱚ ᱚᱲᱟᱜ ᱥᱮᱫ ᱨᱮ ᱢᱮᱱᱟᱭ ᱵᱟᱝ ᱫᱚ᱾ ᱪᱮᱫ ᱞᱮᱠᱟ? ᱵᱟᱹᱵᱩ! ᱮ ᱵᱟᱹᱦᱩ! ᱢᱮᱱᱟᱢᱟ ᱥᱮ ᱵᱟᱝ? ᱚ, ᱢᱮᱱᱟᱜ ᱞᱤᱧ ᱜᱮᱭᱟ᱾ ᱦᱮᱡ ᱮᱱᱟ ᱵᱤᱱ ᱠᱤ? ᱩᱱᱠᱤᱱ ᱯᱮᱲᱟ ᱠᱤᱱ ᱦᱮᱡ ᱠᱟᱱᱟ᱾ ᱦᱮᱸᱫᱟ ᱵᱟᱹᱵᱩ, ᱟᱹᱰᱤ ᱢᱟᱨᱟᱝ ᱭᱟᱢ ᱦᱟᱨᱟᱭᱮᱱ ᱛᱟᱞᱟ᱾ ᱵᱟᱯ ᱨᱮ, ᱢᱟᱨᱟᱝ ᱵᱩᱨᱩ ᱞᱮᱠᱟ ᱪᱚ᱾ ᱦᱟᱨᱟ ᱠᱟᱛᱮ ᱥᱮ? ᱵᱟᱝ, ᱴᱷᱮᱸᱜᱟ ᱠᱟᱱ ᱛᱤᱧᱟ ᱵᱟᱹᱵᱩ, ᱴᱷᱮᱸᱜᱟ᱾ ᱟᱞᱚᱢ ᱵᱚᱛᱚᱨ, ᱟᱢ ᱫᱚ ᱵᱟᱹᱧ ᱫᱟᱞ ᱢᱮᱭᱟ᱾ ᱢᱟ ᱫᱮᱭᱟ, ᱤᱧ ᱛᱤᱨᱩᱵ ᱵᱟᱲᱟᱜ ᱠᱟᱱᱟ᱾ ᱟᱹᱰᱤ ᱢᱟᱨᱟᱝ ᱪᱚᱢ ᱦᱚᱲᱮᱱ ᱛᱟᱞᱟᱝ᱾ ᱛᱤᱨᱮᱵᱮᱱ ᱩᱰᱩᱠ ᱞᱮᱱᱟ ᱫᱤ ᱚᱲᱟᱜ ᱠᱷᱚᱱ ᱫᱚ? ᱮᱱᱟᱱ ᱨᱮᱜᱮ, ᱥᱮᱛᱟᱜ ᱠᱷᱚᱡ ᱞᱤᱧ ᱦᱤᱡᱩᱜ ᱠᱟᱱᱟ᱾ ᱚ᱾ ᱛᱟᱲᱟᱢ ᱟᱹᱜᱩᱭ ᱫᱟᱞᱤᱧ ᱛᱚ᱾ ᱦᱮᱸ᱾ ᱦᱮᱸ, ᱟᱫᱚ ᱢᱚᱡᱽ ᱵᱟᱲᱟ ᱜᱮᱭᱟ ᱯᱮ ᱵᱟᱹᱦᱩ? ᱦᱮᱸ, ᱢᱚᱡᱽ ᱵᱟᱲᱟ ᱜᱮ, ᱟᱫᱚ ᱟᱵᱮᱱ ᱜᱮ? ᱢᱟ, ᱢᱟ, ᱜᱚᱲᱚᱢ ᱠᱚᱲᱟ, ᱟᱹᱞᱤᱧ ᱥᱮᱫ ᱦᱚᱸ ᱱᱟᱯᱟᱭ ᱜᱮ, ᱟᱞᱮ ᱦᱚᱸ ᱢᱚᱡᱽ ᱵᱟᱲᱟ ᱜᱮᱭᱟ᱾ ᱦᱮᱸ, ᱚᱱᱮ ᱪᱚ ᱵᱟᱰᱟᱭ, ᱵᱟᱰᱟᱭ, ᱵᱟᱰᱟᱭ᱾ ᱟᱹᱰᱤ ᱵᱟᱰᱟᱭ᱾ ᱦᱩᱲᱩ ᱠᱚᱫᱚ ᱯᱮ ᱦᱮᱲᱦᱮᱫ ᱪᱟᱵᱟ ᱵᱟᱲᱟ ᱠᱮᱫᱟ? ᱟᱹᱣᱨᱤ ᱞᱤᱧ ᱦᱮᱲᱦᱮᱫ ᱪᱟᱵᱟᱭᱟ᱾ ᱦᱮᱸ ᱛᱚ᱾ ᱱᱚᱜᱼᱚ ᱱᱚᱝᱠᱟ ᱦᱚᱞᱟ ᱢᱟᱦᱫᱮᱨ ᱠᱷᱚᱡ ᱢᱟ ᱫᱟᱜ ᱜᱮ ᱫᱟᱜ ᱢᱤᱫ ᱨᱚᱠᱚᱢ᱾ ᱦᱮᱸ᱾ ᱟᱫᱚ ᱠᱷᱮᱛ ᱠᱚᱨᱮ ᱦᱚᱸ ᱫᱚᱢᱮ ᱫᱟᱜ ᱯᱮᱨᱮᱡ ᱟᱠᱟᱱᱟ, ᱟᱫᱚ ᱚᱱᱟᱛᱮ ᱵᱟᱹᱞᱤᱧ ᱪᱟᱞᱟᱣ ᱠᱟᱱᱟ᱾ ᱱᱚᱜᱼᱚᱭ ᱛᱤᱦᱤᱧ ᱜᱮ ᱦᱟᱸᱜ ᱯᱷᱟᱸᱠ ᱟᱠᱟᱜᱼᱟᱭ᱾ ᱦᱮᱸ᱾ ᱠᱟᱡᱟᱠ ᱯᱮᱨᱮᱡ ᱟᱠᱟᱱᱟ ᱥᱮ? ᱛᱤᱱᱟᱹᱜ ᱫᱟᱜ ᱮᱢ ᱦᱤᱨᱤᱡᱟ, ᱜᱚᱲᱚᱢ? ᱫᱟᱜ ᱞᱤᱧ ᱟᱹᱜᱩ ᱞᱟᱹᱜᱤᱫ, ᱨᱮᱭᱟᱲ ᱫᱟᱜ ᱠᱚ᱾ ᱦᱮᱸ᱾ ᱦᱮᱸ, ᱢᱟ ᱟᱹᱜᱩᱭ ᱵᱮᱱ᱾ ᱛᱚᱵᱮ ᱵᱤᱴᱤ, ᱢᱚᱡᱽ ᱵᱟᱲᱟ ᱜᱮᱭᱟ ᱯᱮ? ᱦᱮᱸ ᱵᱟ, ᱢᱚᱡᱽ ᱵᱟᱲᱟ ᱜᱮᱭᱟᱞᱮ᱾ ᱟᱪᱪᱷᱟ᱾ ᱮᱱᱛᱮ ᱟᱢ ᱜᱮ ᱪᱮᱫ ᱞᱮᱠᱟ ᱦᱮᱱᱟᱢᱟ? ᱮᱱᱛᱮ ᱵᱤᱴᱤ, ᱱᱚᱜᱼᱚᱭ ᱤᱧ ᱦᱚᱧ ᱩᱢᱮᱨ ᱤᱫᱤᱭᱮᱱ ᱠᱷᱟᱡ ᱫᱚ ᱦᱟᱸᱰᱮ ᱦᱟᱹᱥᱩ, ᱱᱚᱰᱮ ᱦᱟᱹᱥᱩ, ᱡᱩᱛ ᱜᱮ ᱵᱟᱝ ᱛᱟᱦᱮᱱ ᱠᱟᱱᱟ᱾ ᱟᱹᱰᱤ ᱜᱟᱞᱢᱟᱨᱟᱣ ᱵᱟᱲᱟ ᱦᱟᱛᱟᱲᱚᱜ ᱵᱮᱱ ᱛᱚᱵᱮ ᱵᱟᱵᱟ ᱛᱟᱹᱠᱤᱱ, ᱟᱹᱞᱤᱧ ᱫᱚ ᱫᱟᱜ ᱞᱤᱧ ᱟᱹᱜᱩ ᱞᱟᱹᱜᱤᱫ᱾ ᱦᱮᱸ, ᱦᱮᱸ, ᱵᱟᱵᱮᱱ ᱟᱹᱜᱩ ᱟᱠᱟᱫᱟ? ᱵᱟᱹᱞᱤᱧ ᱟᱹᱜᱩ ᱟᱠᱟᱫᱼᱟ᱾ ᱦᱮᱸ, ᱢᱟ ᱵᱟᱵᱟ᱾ ᱪᱮᱫ ᱵᱤᱴᱤ, ᱱᱚᱸᱰᱮ ᱜᱮ ᱜᱤᱛᱤᱡ ᱧᱚᱜ ᱟᱠᱟᱱᱟ ᱵᱚᱞᱮ᱾ ᱠᱩᱠᱢᱩ ᱛᱮ ᱵᱟᱨᱭᱟ ᱵᱤᱧ ᱤᱧ ᱥᱩᱨ ᱥᱩᱨ ᱛᱮᱠᱤᱱ ᱯᱟᱨᱚᱢᱚᱜ ᱠᱟᱱ᱾ ᱟᱹᱰᱤᱧ ᱵᱚᱛᱚᱨ ᱮᱱᱟ, ᱟᱹᱰᱤ ᱵᱚᱛᱚᱨ᱾ ᱟᱫᱚ ᱪᱮᱫ ᱮᱢ ᱢᱮᱱᱟ, ᱯᱷᱟᱸᱫᱟ ᱵᱟᱲᱟ ᱠᱤᱫᱟᱹᱧ, ᱵᱮᱨᱮᱫ ᱜᱚᱫ ᱱᱟᱹᱧ᱾ ᱦᱮᱸ᱾ ᱟᱫᱚ ᱵᱟᱨᱭᱟ ᱵᱤᱧ ᱫᱚᱧ ᱢᱮᱱᱮᱫ ᱠᱟᱱᱟ, ᱪᱤᱠᱟᱹᱛᱤᱧ ᱧᱟᱢ ᱠᱮᱫ ᱠᱤᱱᱟ? ᱟᱫᱚ ᱱᱚᱜᱼᱚᱭ ᱟᱵᱮᱱ ᱵᱮᱱ ᱦᱮᱡ ᱮᱱ, ᱚᱱᱟ ᱜᱮ ᱵᱚᱞᱮ ᱠᱩᱠᱢᱩ ᱫᱚ ᱧᱮᱧᱮᱞ ᱠᱟᱱᱟ᱾ ᱦᱮᱸ᱾ ᱟᱨ ᱵᱩᱜᱤ ᱛᱤᱧ ᱵᱚᱛᱚᱨ ᱵᱟᱲᱟᱭᱮᱱᱟ᱾ ᱦᱮᱸ ᱵᱟ, ᱦᱚᱞᱟ ᱢᱟᱸᱫᱷᱮᱨ ᱠᱷᱚᱡ ᱦᱤᱡᱩᱜ ᱦᱤᱡᱩᱜ ᱞᱤᱧ ᱨᱚ ᱵᱟᱲᱟᱭᱮᱫᱟ᱾ ᱚᱱᱟ ᱛᱮᱜᱮ ᱡᱟᱸᱜᱟ ᱠᱚᱦᱚᱸ ᱵᱟᱵᱟ ᱦᱤᱲᱤᱧ ᱠᱟᱱᱟ᱾ ᱵᱟᱹᱞᱤᱧ ᱦᱮᱡ ᱥᱚᱢᱚᱭ ᱫᱟᱲᱮᱭᱟᱜ ᱠᱟᱱ ᱛᱟᱦᱮᱱᱟ᱾ ᱦᱮᱸ᱾ ᱦᱮᱸ, ᱟᱫᱚ ᱛᱤᱦᱤᱧ ᱫᱚ ᱥᱚᱢᱚᱭ ᱞᱤᱧ ᱧᱟᱢ ᱟᱠᱟᱫᱟ᱾ ᱟᱫᱚ ᱞᱤᱧ ᱢᱮᱱᱫᱟ, ᱫᱮᱞᱟ ᱵᱮᱴᱟ, ᱢᱟᱢᱟ ᱵᱟ ᱴᱷᱮᱡ ᱢᱤᱫ ᱜᱷᱟᱹᱲᱤ ᱞᱟᱝ ᱪᱟᱞᱟᱜᱼᱟ᱾ ᱟᱪᱪᱷᱟ, ᱟᱪᱪᱷᱟ᱾ ᱦᱮᱸ᱾ ᱦᱤᱨᱤ ᱟᱹᱜᱩᱭᱮᱭᱟᱞᱟᱝ, ᱦᱤᱨᱤ ᱟᱹᱜᱩ ᱠᱚᱣᱟᱞᱟᱝ᱾ ᱦᱮᱸ᱾ ᱟᱫᱚ ᱦᱮᱸᱫᱟ ᱵᱟ᱾ ᱳᱭ, ᱪᱮᱫ ᱵᱤᱴᱤ? ᱢᱟ ᱨᱚᱲ ᱢᱮ ᱵᱤᱴᱤ᱾ ᱦᱮᱸᱫᱟ ᱵᱟ, ᱚᱱᱟ ᱴᱟᱠᱟ ᱫᱚ ᱧᱟᱢ ᱠᱮᱫᱟ? ᱪᱷᱟᱰᱟᱣ ᱠᱮᱫᱟ? ᱪᱷᱟᱰᱟᱣ ᱫᱚᱧ ᱪᱷᱟᱰᱟᱣ ᱠᱟᱜᱼᱟ, ᱦᱚᱞᱟ ᱢᱟᱸᱫᱷᱮᱨ ᱜᱤᱧ ᱪᱷᱟᱰᱟᱣ ᱠᱟᱜᱼᱟ ᱵᱤᱴᱤ᱾ ᱱᱚᱜᱼᱚᱭ ᱤᱧ ᱴᱷᱮᱡ ᱜᱤᱧ ᱫᱚᱦᱚ ᱟᱠᱟᱫ, ᱵᱟᱹᱧ ᱮᱢ ᱠᱟᱜ ᱠᱤᱱᱟ ᱵᱟᱹᱦᱩ ᱛᱟᱹᱠᱤᱱ ᱦᱚᱸ᱾ ᱳᱭ᱾ ᱟᱫᱚ ᱵᱟ, ᱪᱮᱫ ᱢᱮᱱᱫᱟᱞᱤᱧ ᱵᱚᱞᱮ ᱪᱮᱫ, ᱛᱷᱚᱲᱟ ᱜᱟᱱ ᱮᱢᱟᱞᱤᱧ ᱢᱮ ᱵᱟ᱾ ᱚ, ᱚᱱᱟ ᱦᱟᱲᱟᱢ ᱴᱟᱠᱟ? ᱟᱸᱥ ᱠᱟᱛᱮ ᱜᱮᱞᱤᱧ ᱦᱮᱡ ᱠᱟᱱᱟ ᱵᱟ᱾ ᱦᱚᱞᱟ ᱢᱟᱸᱫᱷᱮᱨ ᱜᱤᱧ ᱪᱷᱟᱰᱟᱣ ᱟᱠᱟᱫᱼᱟ, ᱟᱫᱚ ᱵᱟᱹᱦᱩ ᱛᱟᱹᱠᱤᱱ ᱦᱚᱸ ᱟᱹᱣᱨᱤᱧ ᱮᱢᱟᱣᱟᱠᱤᱱᱟ, ᱵᱟᱹᱠᱤᱱ ᱠᱚᱭ ᱟᱠᱟᱫᱤᱧᱟ᱾ ᱟᱫᱚ ᱟᱫᱚ ᱵᱟ, ᱛᱷᱚᱲᱟ ᱜᱟᱱ ᱮᱢᱟᱞᱤᱧ ᱢᱮ ᱮᱱᱛᱮ᱾ ᱦᱮᱸ, ᱵᱟᱝ, ᱚᱸᱰᱮ ᱠᱷᱚᱡ ᱵᱟᱹᱧ ᱪᱷᱟᱰᱟᱣ ᱮᱱᱟᱱ ᱠᱷᱚᱱᱤᱧ ᱟᱸᱡᱚᱢᱮᱫ ᱠᱤᱱ᱾ ᱟᱫᱚ 2000 ᱢᱮᱛᱟᱭ ᱠᱟᱱᱟ, ᱦᱮᱸᱫᱟ ᱵᱟ, ᱦᱟᱲᱟᱢ ᱴᱟᱠᱟ ᱫᱚᱢ ᱪᱷᱟᱰᱟᱣ ᱟᱠᱟᱫᱟ ᱥᱮ ᱵᱟᱝ? ᱚᱦᱚ, ᱵᱩᱡᱽ ᱠᱤᱫᱟᱹᱧ, ᱵᱩᱡᱽ ᱠᱤᱫᱟᱹᱧ᱾ ᱩᱱᱤ ᱢᱟᱹᱭ ᱫᱚ ᱚᱱᱟ ᱤᱭᱟᱹ ᱛᱮ ᱡᱟᱹᱱᱤᱡ ᱮ ᱫᱚᱱ ᱟᱹᱜᱩ ᱟᱠᱟᱫᱼᱟ᱾ ᱢᱮᱱᱫᱟ ᱡᱟᱹᱱᱤᱡ ᱦᱟᱲᱟᱢ ᱴᱟᱠᱟ ᱡᱟᱹᱱᱤᱡ ᱮ ᱩᱴᱷᱟᱹᱣ ᱠᱮᱫᱟ, ᱚᱱᱟ ᱤᱭᱟᱹ ᱛᱮᱜᱮ ᱦᱮᱡ ᱟᱠᱟᱱᱟ᱾ ᱯᱚᱭᱥᱟ ᱠᱚᱭ ᱦᱟᱯᱳᱭ, ᱱᱩᱭ ᱦᱟᱲᱟᱢ ᱫᱚ ᱯᱚᱭᱥᱟ ᱱᱟᱦᱟᱜ ᱡᱟᱹᱱᱤᱡ ᱮ ᱮᱢᱟᱣᱟᱭ ᱠᱟᱱᱟ᱾ ᱧᱮᱞ ᱠᱟᱹᱭ ᱪᱚ, ᱪᱮᱫ ᱪᱚ ᱦᱟᱸᱜ ᱮ ᱢᱮᱛᱟᱣᱟᱭ ᱠᱟᱱᱟ, ᱮᱢᱟᱭᱟ ᱥᱮ ᱵᱷᱟᱞᱟ ᱵᱟᱭ ᱮᱢᱟᱣᱟᱭᱟ? ᱵᱚᱞᱮ ᱡᱚᱛᱚ ᱫᱚ ᱟᱞᱚᱢ ᱮᱢᱟᱞᱤᱧᱟ, ᱛᱷᱚᱲᱟ ᱜᱟᱱ ᱮᱢᱟᱞᱤᱧ ᱢᱮ᱾ ᱛᱚᱵᱮ 2000 ᱢᱮᱱᱟᱜᱼᱟ, ᱛᱚ 1500 ᱜᱟᱱᱤᱧ ᱮᱢᱟᱣᱟᱵᱮᱱᱟ ᱟᱨ 500 ᱜᱟᱱᱤᱧ ᱫᱚᱦᱚ ᱠᱟᱜᱼᱟ᱾ ᱮᱱᱛᱮᱫ ᱵᱤᱴᱤ, ᱪᱩᱱ ᱛᱷᱟᱢᱟᱠᱩᱨ ᱦᱚᱸ ᱡᱟᱹᱨᱩᱲᱟᱹᱧᱟ ᱛᱷᱚᱨ᱾ ᱦᱮᱸ᱾ ᱡᱟᱦᱟᱸ ᱛᱤᱨᱮ ᱱᱟᱜ ᱤᱧ ᱟᱹᱜᱩ ᱦᱚᱪᱚ ᱠᱚᱣᱟ᱾ ᱦᱮᱸ, ᱟᱪᱪᱷᱟ᱾ ᱟᱫᱚ ᱡᱚᱛᱚ ᱫᱚ ᱵᱟᱹᱞᱤᱧ ᱠᱷᱚᱡᱚᱜ ᱠᱟᱱᱟ᱾ ᱦᱮᱸ, ᱦᱮᱸ᱾ ᱛᱷᱚᱲᱟ ᱮᱢᱟᱞᱤᱧ ᱢᱮ᱾ ᱦᱮᱸ᱾ ᱚᱠᱟ ᱥᱮᱫ ᱪᱚ ᱵᱟᱹᱦᱩ ᱦᱚᱸᱭ ᱪᱟᱞᱟᱣ ᱟᱠᱟᱱ, ᱟᱨ ᱵᱟᱹᱵᱩ ᱦᱚᱸ ᱩᱱᱤ ᱦᱚᱸ ᱚᱲᱟᱜ ᱨᱮ ᱮᱱᱛᱮ ᱮᱥᱠᱟᱨ ᱦᱚᱸ ᱤᱧ ᱢᱟ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱩᱱᱤ ᱦᱚᱸ ᱚᱠᱟ ᱥᱮᱫ ᱪᱚ, ᱯᱟᱥᱮᱡ ᱠᱷᱮᱛ ᱥᱮᱫ ᱮ ᱪᱟᱞᱟᱣ ᱟᱠᱟᱱᱟ, ᱠᱷᱮᱛ ᱧᱮᱞ᱾ ᱵᱟᱹᱦᱩ ᱢᱟ ᱤᱭᱟᱹ ᱫᱟᱜ ᱟᱹᱜᱩ᱾ ᱦᱮᱸ, ᱩᱱᱤ ᱢᱟ ᱫᱟᱜ ᱟᱹᱜᱩ, ᱵᱟᱝ ᱵᱚᱞᱮ ᱵᱟᱹᱵᱩ ᱵᱚᱞᱮᱧ ᱢᱮᱱᱫᱟ᱾ ᱚ, ᱩᱱᱤ ᱫᱚ ᱠᱚ ᱵᱟᱲᱟᱭ ᱮᱱᱛᱮ᱾ ᱛᱚᱵᱮ ᱱᱚᱜᱼᱚᱭ ᱟᱪᱪᱷᱟᱧ ᱮᱢᱟᱣᱟᱵᱮᱱᱟ, ᱟᱵᱮᱱ ᱦᱚᱸ ᱟᱸᱥ ᱠᱟᱛᱮ ᱵᱮᱱ ᱦᱮᱡ ᱟᱠᱟᱱᱟ᱾ ᱦᱮᱸ᱾ ᱮᱱᱛᱮ ᱵᱟᱝ᱾ ᱟᱵᱮᱱᱤᱧ ᱮᱢᱟᱣᱟᱵᱮᱱ ᱠᱷᱟᱱ ᱫᱚ ᱮᱫᱽᱨᱮ ᱫᱚᱠᱤᱱ ᱮᱫᱽᱨᱮᱜ ᱜᱮᱭᱟ ᱱᱟᱦᱟᱜ᱾ ᱟᱫᱚᱢ ᱪᱤᱠᱟᱹᱭᱟ? ᱱᱩᱭ ᱦᱚᱸ ᱤᱧ ᱨᱮᱱ ᱦᱚᱯᱚᱱ ᱟᱨ ᱟᱢ ᱦᱚᱸ ᱤᱧ ᱨᱮᱱ ᱦᱚᱯᱚᱱ ᱮᱨᱟᱭ᱾ ᱵᱟᱱᱟ ᱦᱚᱲ ᱜᱤᱧ ᱫᱩᱞᱟᱹᱲ ᱵᱮᱱᱟ᱾ ᱪᱮᱫᱟᱜ? ᱟᱫᱚ ᱵᱟ, ᱟᱫᱚ ᱩᱱᱠᱤᱱ ᱦᱚᱸ ᱮᱢᱟ ᱠᱤᱱ ᱢᱮ ᱟᱨ ᱩᱱᱠᱤᱱ ᱦᱚᱸ ᱱᱟᱦᱟᱜ ᱛᱷᱚᱲᱟ ᱫᱚᱧ ᱮᱢᱟᱣᱟᱠᱤᱱᱟ ᱟᱨ ᱟᱵᱮᱱ ᱦᱚᱸ᱾ ᱛᱚᱵᱮ ᱱᱚᱜᱼᱚᱭ ᱤᱧ ᱮᱢᱟ ᱵᱮᱱᱟ᱾ ᱱᱚᱜᱼᱚᱭ ᱛᱚᱵᱮ, ᱱᱚᱜᱼᱚᱭ ᱥᱟᱵ ᱢᱮ ᱵᱤᱴᱤ᱾ ᱱᱚᱣᱟ ᱯᱟᱭᱥᱟᱧ ᱮᱢᱟᱣᱟᱫ ᱵᱮᱱᱟ, ᱱᱚᱣᱟ ᱯᱟᱭᱥᱟ ᱫᱚ ᱢᱚᱡᱽ ᱛᱮ ᱞᱟᱲᱪᱟᱲ ᱵᱮᱱ, ᱱᱩᱭ ᱟᱝᱨᱚᱵ ᱠᱤᱨᱤᱧᱟᱭ ᱢᱮ, ᱵᱩᱞᱩᱝ ᱥᱩᱱᱩᱢᱚᱜ ᱵᱮᱱ᱾ ᱦᱮᱸ ᱵᱟ, ᱠᱤᱨᱤᱧᱟᱹᱧ, ᱱᱚᱜᱼᱚᱭ ᱚᱲᱮᱡ ᱪᱟᱵᱟ ᱟᱠᱟᱱ ᱵᱟᱠᱷᱟᱡ ᱫᱚ, ᱦᱮᱸ? ᱦᱮᱸ᱾ ᱠᱤᱨᱤᱧᱟᱭ ᱢᱮ᱾ ᱱᱚᱜᱼᱚᱭ ᱵᱮᱴᱟ, ᱵᱟᱹᱵᱩ, ᱟᱢ ᱜᱚᱜᱚ ᱯᱟᱭᱥᱟᱧ ᱮᱢᱟᱣᱟᱫᱮᱭᱟ, ᱦᱳᱭ᱾ ᱟᱨ ᱟᱝᱨᱚᱵ ᱱᱟᱦᱟᱜ ᱮ ᱠᱤᱨᱤᱧ ᱟᱢᱟ, ᱱᱚᱜᱼᱚᱭ ᱫᱟᱸᱥᱟᱭ ᱛᱤᱭᱳᱜᱚᱜ ᱠᱟᱱᱟ ᱵᱟᱹᱵᱩ, ᱫᱟᱸᱥᱟᱭ᱾ ᱟᱝᱨᱚᱵ ᱱᱟᱦᱟᱜ ᱮ ᱠᱤᱨᱤᱧ ᱟᱢᱟ᱾ ᱟᱨ ᱱᱚᱝᱠᱟ ᱜᱮ ᱵᱤᱴᱤ ᱦᱮᱡ ᱵᱟᱲᱟᱜ ᱵᱮᱱ, ᱦᱮᱸ, ᱦᱤᱨᱤᱧ ᱵᱮᱱ᱾ ᱦᱮᱡ ᱵᱟᱲᱟᱜ ᱜᱮᱭᱟᱞᱤᱧ ᱵᱟ, ᱦᱤᱡᱩᱜ ᱜᱮᱭᱟᱞᱤᱧ᱾ ᱦᱮᱸ᱾ ᱮ ᱵᱟ, ᱟᱹᱰᱤ ᱜᱷᱟᱹᱲᱤᱡ ᱵᱟᱹᱞᱤᱧ ᱛᱟᱦᱮᱱ ᱠᱟᱱᱟ, ᱢᱟ ᱞᱤᱧ ᱪᱟᱞᱟᱜ ᱠᱟᱱᱟ, ᱦᱮᱸ? ᱦᱮᱸ, ᱦᱮᱸ, ᱦᱮᱸ᱾ ᱮ ᱵᱤᱴᱤ, ᱟᱢ ᱫᱚ ᱪᱟᱞᱟᱜ ᱮᱢ ᱢᱮᱱᱫᱟ? ᱵᱟᱹᱵᱩ ᱦᱚᱸ ᱚᱠᱟ ᱥᱮᱫ ᱪᱚᱭ ᱪᱟᱞᱟᱣ ᱠᱟᱱᱟ᱾ ᱤᱧ ᱢᱟ ᱮᱱᱠᱟ ᱜᱮᱞᱤᱧ ᱡᱤᱨᱟᱹᱜ ᱠᱟᱱᱟ, ᱨᱩᱣᱟᱹᱲ ᱟᱹᱞᱤᱧ ᱚᱲᱟᱜ ᱨᱮᱦᱚᱸ ᱮᱱᱛᱮ ᱟᱹᱞᱤᱧ ᱜᱮ ᱠᱟᱹᱢᱤ ᱡᱚᱛᱚᱣᱟᱜ ᱟᱹᱞᱤᱧ ᱜᱮ᱾ ᱚ, ᱨᱩᱣᱟᱹᱲᱟᱵᱮᱱ? ᱦᱮᱸ᱾ ᱟᱫᱚ ᱢᱮᱱᱮᱫ ᱠᱟᱱ ᱛᱟᱦᱮᱱᱟᱞᱤᱧ ᱵᱚᱞᱮ, ᱤᱥᱤᱱ ᱵᱟᱲᱟ ᱞᱟᱹᱜᱤᱫ ᱞᱤᱧ, ᱡᱚᱢ ᱠᱟᱛᱮ ᱱᱟᱦᱟᱜ ᱵᱮᱱ ᱨᱩᱣᱟᱹᱲᱟ᱾ ᱦᱮᱸ ᱵᱤᱴᱤ, ᱵᱟᱹᱦᱩ ᱫᱚ ᱴᱷᱤᱠ ᱜᱮ ᱢᱮᱱᱫᱟ, ᱦᱟᱯᱮ ᱤᱥᱤᱱ ᱵᱟᱲᱟ ᱞᱟᱹᱜᱤᱫ᱾ ᱪᱮᱫ ᱞᱮᱠᱟ ᱱᱩᱭ ᱵᱟᱹᱵᱩ ᱜᱤᱫᱽᱨᱟᱹᱢ ᱟᱹᱜᱩ ᱟᱠᱟᱫᱮᱭᱟ? ᱦᱮᱸ᱾ ᱟᱨ ᱵᱤᱱᱟᱹ ᱡᱚᱢ ᱛᱮᱵᱮᱱ ᱨᱩᱣᱟᱹᱲᱚᱜᱼᱟ, ᱢᱟᱥᱮ? ᱚᱱᱟ ᱢᱟ ᱮᱱᱛᱮᱫ ᱴᱷᱤᱠ ᱜᱮᱵᱮᱱ ᱢᱮᱱᱮᱫ ᱠᱟᱱ, ᱟᱫᱚ ᱫᱮᱨᱤᱜ ᱟᱹᱞᱤᱧ ᱛᱚ, ᱦᱟᱱᱛᱮ ᱟᱨᱦᱚᱸ ᱞᱤᱧ ᱟᱹᱭᱩᱵᱚᱜᱼᱟ᱾ ᱟᱫᱚ ᱱᱩᱭ ᱜᱤᱫᱽᱨᱟᱹ ᱦᱚᱸ ᱵᱟᱠᱚ ᱠᱩᱞᱤᱭᱮᱭᱟ? ᱦᱮᱸ᱾ ᱟᱢ ᱢᱟᱢᱟ ᱛᱟᱠᱚ ᱴᱷᱮᱡ ᱮᱢ ᱪᱟᱞᱟᱣ ᱮᱱᱟ, ᱪᱮᱫ ᱮᱢ ᱡᱚᱢ ᱠᱮᱫᱟ ᱵᱮᱴᱟ? ᱢᱟᱥᱮ ᱛᱷᱚᱲᱟ ᱞᱟᱡᱟ ᱯᱟᱲᱟ ᱵᱤᱴᱤ᱾ ᱢᱟ, ᱦᱮᱸ? ᱱᱩᱭ ᱫᱚ᱾ ᱮᱠᱟᱞ ᱛᱮᱠᱚ ᱞᱟᱸᱫᱟᱭᱟ, ᱟᱢ ᱢᱟᱢᱟ ᱛᱟᱠᱚ ᱴᱷᱮᱱ ᱪᱟᱞᱟᱣ ᱞᱮᱱᱟ, ᱟᱢ ᱢᱟᱢᱟ ᱛᱟᱠᱚ ᱴᱷᱮᱱ ᱥᱮ ᱟᱢ ᱢᱟᱢᱟ ᱵᱟᱵᱟ ᱛᱟᱠᱚ ᱴᱷᱮᱱ ᱪᱟᱞᱟᱣ ᱞᱮᱱᱟ᱾ ᱪᱮᱫ ᱩᱛᱩᱢ ᱡᱚᱢ ᱠᱮᱫᱟ? ᱟᱫᱚ ᱦᱟᱸᱜ ᱱᱩᱭ ᱜᱤᱫᱽᱨᱟᱹ ᱵᱟᱠᱚ ᱠᱩᱞᱤᱭᱮᱭᱟ? ᱢᱟ, ᱱᱩᱭ ᱫᱚ ᱴᱷᱤᱠ ᱜᱮᱭᱟᱭ᱾ ᱢᱟ, ᱮᱱᱠᱟ ᱜᱮᱞᱤᱧ ᱡᱤᱨᱟᱹᱜ ᱠᱟᱱᱟ᱾ ᱦᱮᱸ ᱢᱟ, ᱵᱟᱵᱮᱱ ᱡᱤᱨᱟᱹᱜ ᱠᱷᱟᱡ ᱫᱚ ᱛᱚᱵᱮ ᱪᱮᱫ ᱞᱤᱧ ᱢᱮᱱᱟ ᱮᱱᱛᱮ ᱟᱹᱞᱤᱧ? ᱢᱟ ᱵᱤᱴᱤ, ᱢᱟ ᱵᱟᱹᱧ ᱠᱚᱭᱚᱜ ᱜᱚᱫ ᱠᱟᱵᱮᱱ ᱠᱟᱱᱟ᱾ ᱵᱟᱹᱵᱩ, ᱦᱤᱡᱩᱜ ᱢᱮ, ᱦᱤᱡᱩᱜ ᱢᱮ, ᱰᱚᱵᱚᱜ ᱦᱚᱴᱚ ᱠᱟᱜ ᱢᱮ᱾ ᱦᱤᱡᱩᱜ ᱢᱮ, ᱦᱤᱡᱩᱜ ᱢᱮ, ᱦᱮᱡ ᱜᱚᱫᱚᱜ ᱢᱮ ᱵᱤᱴᱤ᱾ ᱦᱤᱡᱩᱜ ᱢᱮ, ᱦᱤᱡᱩᱜ ᱢᱮ᱾ ᱮ ᱵᱟᱹᱵᱩ, ᱵᱟᱹᱵᱩ, ᱦᱤᱡᱩᱜ ᱢᱮ, ᱦᱤᱡᱩᱜ ᱢᱮ, ᱰᱚᱵᱚᱜ ᱦᱚᱴᱚ ᱠᱟᱜ ᱢᱮ, ᱦᱤᱡᱩᱜ ᱢᱮ᱾ ᱢᱟ, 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 ᱰᱚᱵᱚᱜ᱾ ᱢᱟ, ᱰᱚᱵᱚᱜ ᱦᱚᱴᱚ᱾ ᱢᱟ, ᱢᱟ᱾ ᱵᱮᱥ ᱡᱚᱦᱟᱨ᱾ ᱢᱟ, ᱢᱟᱨᱟᱝ ᱵᱩᱨᱩ᱾ ᱢᱟ, ᱢᱟᱢᱤ ᱦᱚᱸ᱾ ᱦᱮᱸ᱾ ᱢᱟ ᱛᱚᱵᱮ ᱴᱷᱤᱠ ᱚᱱᱮ ᱚᱱᱠᱟᱧ ᱵᱟᱠᱷᱮᱲ ᱵᱟᱲᱟᱣᱟᱫ ᱵᱮᱱᱟ, ᱦᱮᱸ? ᱦᱮᱸ, ᱦᱮᱸ, ᱵᱟ, ᱦᱮᱸ᱾ ᱢᱟ, ᱢᱟ ᱞᱤᱧ ᱪᱟᱞᱟᱜ ᱠᱟᱱᱟ᱾ ᱦᱮᱸ, ᱢᱟ᱾ ᱛᱟᱦᱮᱱᱟᱞᱤᱧ, ᱫᱤᱫᱤ ᱛᱟᱹᱠᱤᱱ ᱠᱤᱱ ᱦᱮᱡ ᱞᱮᱱ, ᱯᱚᱭᱥᱟ ᱫᱚᱵᱮᱱ ᱮᱢᱟᱣᱟᱫ ᱠᱤᱱᱟ ᱥᱮ ᱪᱮᱫ ᱫᱤᱫᱤ ᱛᱟᱹᱠᱤᱱ? ᱦᱮᱸ ᱵᱟᱹᱦᱩ, ᱮᱢᱟᱣᱟᱫ ᱠᱤᱱᱟᱞᱤᱧ᱾ ᱫᱟᱭᱟ ᱜᱮᱠᱤᱱ ᱨᱚᱲ ᱮᱫᱟ, ᱢᱮᱱ ᱫᱟᱹᱠᱤᱱ ᱵᱟᱹᱱᱩᱜ ᱛᱟᱹᱞᱤᱧᱟ ᱵᱟ ᱯᱟᱭᱥᱟ, ᱟᱨ ᱜᱤᱫᱽᱨᱟᱹ ᱦᱚᱸ ᱟᱝᱜᱽᱨᱚᱵ ᱯᱮᱱᱴ ᱤᱧ ᱠᱤᱨᱤᱧ ᱟᱭᱟ, ᱟᱫᱚ ᱚᱱᱟᱛᱤᱧ ᱮᱢᱟᱣᱟᱫ ᱠᱤᱱᱟ᱾ ᱮᱱᱛᱮᱫ ᱵᱟᱹᱦᱩ, ᱩᱱᱤ ᱫᱚ ᱦᱟᱹᱴᱤᱧ ᱦᱚᱲ, ᱟᱫᱚ ᱦᱟᱹᱴᱤᱧ ᱦᱚᱲ ᱫᱚ ᱟᱪᱪᱷᱟ ᱚᱠᱟᱨᱮ ᱪᱮᱫ ᱮ ᱧᱟᱢᱟ? ᱚᱱᱟᱛᱮ ᱵᱟᱵᱟ ᱛᱟᱦᱮᱱ ᱵᱷᱳᱨ ᱫᱚᱭ ᱟᱥᱚᱜ ᱜᱮᱭᱟ᱾ ᱚᱱᱟᱛᱮ ᱦᱮᱡ ᱱᱟ, ᱟᱥ ᱠᱟᱛᱮ ᱦᱮᱡ ᱱᱟ᱾ ᱟᱫᱚ ᱪᱮᱫ ᱞᱮᱠᱟ ᱟᱪᱪᱷᱟ ᱮᱠᱮᱱ ᱛᱤ ᱫᱚᱞᱤᱧ ᱨᱩᱣᱟᱹᱲ ᱠᱟᱭᱟ? ᱚᱱᱟ ᱛᱮᱞᱤᱧ ᱮᱢᱟᱣᱟᱫᱮᱭᱟ᱾ ᱟᱵᱚ ᱫᱚ ᱱᱚᱜᱼᱚᱭ ᱟᱵᱮᱱ ᱵᱟᱱᱟ ᱦᱚᱲ ᱢᱮᱱᱟᱜ ᱵᱮᱱᱟ᱾ ᱟᱫᱚ ᱡᱟᱦᱟᱸ ᱞᱮᱠᱟᱛᱮ ᱱᱚᱜᱼᱚᱭ ᱵᱚᱱ ᱠᱟᱹᱢᱤ ᱟᱹᱥᱩᱞᱚᱜ ᱠᱟᱱ ᱜᱮᱭᱟ᱾ ᱟᱫᱚ ᱩᱱᱤ ᱫᱚ ᱦᱟᱹᱴᱤᱧ ᱦᱚᱲ, ᱚᱠᱟᱨᱮ ᱯᱟᱭᱥᱟᱭ ᱧᱟᱢᱟ? ᱚᱱᱟ ᱛᱮᱞᱤᱧ ᱮᱢᱟᱣᱟᱫ ᱠᱤᱱ ᱜᱮᱭᱟ᱾ ᱟᱫᱚ ᱟᱵᱮᱱ ᱫᱚ ᱵᱩᱡᱽ ᱫᱚ ᱦᱮᱱᱟᱜ ᱛᱟᱵᱮᱱᱟ ᱥᱮ ᱵᱟᱹᱱᱩᱜ ᱛᱟᱵᱮᱱᱟ ᱛᱷᱚᱲᱟ ᱜᱟᱱ ᱫᱚ? ᱱᱚᱜᱼᱚᱭ ᱠᱷᱮᱛ ᱨᱮ ᱜᱷᱟᱥ ᱠᱚᱞᱤᱧ ᱦᱟᱞᱟᱝ ᱵᱟᱲᱟ ᱟᱠᱟᱣᱫᱟ ᱱᱟᱦᱟᱜ, ᱟᱫᱚ ᱠᱷᱟᱫᱽ ᱠᱚ ᱠᱤᱨᱤᱧ ᱦᱩᱭᱩᱜᱼᱟ᱾ ᱮ ᱵᱟᱹᱦᱩ, ᱚᱱᱟ ᱵᱟᱢ ᱞᱟᱜᱟᱣ ᱞᱮᱠᱷᱟᱡ ᱠᱷᱟᱫᱽ ᱦᱚᱸ ᱦᱩᱲᱩ ᱨᱮᱫᱚ ᱢᱚᱡᱽ ᱫᱚ ᱦᱩᱭᱩᱜᱼᱟ ᱦᱩᱲᱩ ᱫᱚ? ᱦᱮᱸ ᱵᱟᱹᱦᱩ, ᱴᱷᱤᱠ ᱜᱮᱵᱮᱱ ᱢᱮᱱᱫᱟ, ᱠᱷᱮᱛ ᱨᱮ ᱠᱷᱟᱫᱽ ᱵᱟᱝ ᱞᱟᱜᱟᱣ ᱞᱮᱠᱷᱟᱡ ᱥᱟᱹᱨᱤᱜᱮ ᱦᱩᱲᱩ ᱫᱚ ᱵᱟᱝ ᱦᱩᱭᱩᱜᱼᱟ᱾ ᱮ ᱵᱟᱹᱦᱩ, ᱮᱱᱛᱮ ᱩᱱᱤ ᱦᱚᱸ ᱟᱹᱞᱤᱧ ᱨᱮᱱ ᱦᱚᱯᱚᱱ ᱮᱨᱟ ᱟᱨ ᱱᱩᱭ ᱵᱟᱹᱵᱩ ᱦᱚᱸ ᱟᱹᱞᱤᱧ ᱨᱮᱱ ᱦᱚᱯᱚᱱ᱾ ᱵᱟᱱᱟ ᱦᱚᱲ ᱜᱮ ᱥᱚᱢᱟᱱ ᱞᱤᱧ ᱫᱩᱞᱟᱹᱲᱮᱫ ᱠᱤᱱᱟ, ᱢᱮᱱᱠᱷᱟᱱ ᱦᱚᱯᱚᱱ ᱫᱚ ᱟᱵᱮᱱ ᱵᱟᱱᱟ ᱦᱚᱲ ᱢᱮᱱᱟᱜ ᱵᱮᱱᱟ, ᱦᱚᱯᱚᱱ ᱠᱤᱢᱤᱱ ᱵᱟᱱᱟ ᱦᱚᱲ ᱢᱮᱱᱟᱜ ᱵᱮᱱᱟ, ᱢᱮᱱᱠᱷᱟᱱ ᱫᱤᱫᱤ ᱫᱚᱭ ᱮᱥᱠᱟᱨ ᱜᱮᱭᱟ ᱵᱟᱹᱦᱩ, ᱵᱟᱹᱱᱩᱜ ᱠᱚᱛᱟᱭᱟ᱾ ᱦᱮᱸ? ᱚᱠᱚᱭ ᱠᱩᱞᱟᱹᱣᱮᱭᱟ? ᱚᱱᱟ ᱛᱮᱞᱤᱧ ᱮᱢᱟᱣᱟᱫᱮᱭᱟ, ᱚᱱᱟ ᱫᱟᱭᱟ ᱧᱮᱞ ᱠᱟᱛᱮ ᱞᱤᱧ ᱮᱢᱟᱣᱟᱫᱮᱭᱟ᱾ ᱦᱚᱸ, ᱚᱱᱟ ᱛᱮᱵᱮᱱ ᱮᱢᱟᱣᱟᱫᱮᱭᱟ ᱫᱤᱫᱤ ᱫᱚ, ᱫᱟᱭᱟ ᱧᱮᱞ ᱠᱟᱛᱮ᱾ ᱟᱨ ᱟᱵᱮᱱ ᱵᱮᱱ ᱜᱚᱡ ᱞᱮᱱ ᱠᱷᱟᱡ ᱫᱚ ᱦᱟᱸᱜ ᱚᱠᱚᱭ ᱮᱢᱟᱣᱟᱭᱟ ᱦᱟᱸᱜ? ᱮ ᱵᱟᱹᱦᱩ, ᱩᱱᱟᱹᱜ ᱦᱟᱹᱵᱤᱡ ᱨᱮᱭᱟᱜ ᱫᱚ ᱮᱱᱛᱮ ᱚᱦᱚᱞᱤᱧ ᱢᱮᱱ ᱠᱮᱭᱟ᱾ ᱟᱨ ᱞᱤᱧ ᱢᱮᱱ ᱫᱟᱲᱮᱭᱟᱜ ᱠᱷᱟᱡ, ᱵᱟᱵᱟ ᱵᱚᱫᱚᱞ ᱵᱟᱵᱟ ᱛᱤᱸᱜᱩᱜ ᱛᱮᱜᱮ ᱦᱩᱭᱩᱜ ᱛᱟᱵᱮᱱᱟ᱾ ᱟᱵᱮᱱ ᱜᱮ ᱜᱚ ᱟᱨ ᱵᱟᱵᱟ, ᱟᱵᱮᱱ ᱵᱮᱱ ᱮᱢ ᱫᱟᱲᱮᱭᱟᱭᱟ, ᱟᱵᱮᱱ ᱵᱮᱱ ᱮᱢᱟᱣᱟᱭᱟ᱾ ᱟᱹᱞᱤᱧᱟᱜ ᱡᱟᱭᱜᱟ ᱡᱩᱫᱤ ᱟᱵᱮᱱ ᱵᱮᱱ ᱪᱟᱥ ᱠᱷᱟᱡ, ᱡᱚᱛᱚᱣᱟᱜ ᱥᱟᱢᱵᱲᱟᱣ ᱦᱩᱭᱩᱜᱼᱟ, ᱟᱵᱮᱱ ᱜᱮ ᱮᱢᱚᱜ ᱦᱩᱭᱩᱜ ᱛᱟᱵᱮᱱᱟ᱾ ᱟᱹᱞᱤᱧ ᱫᱚ ᱵᱟᱹᱞᱤᱧ ᱧᱮᱞ ᱫᱟᱲᱮᱭᱟᱭᱟ᱾ ᱟᱵᱮᱱ ᱫᱚ ᱦᱟᱸᱜ ᱵᱮᱱ ᱜᱚᱡ ᱞᱮᱱᱠᱷᱟᱱ ᱚᱸᱰᱮ ᱟᱵᱮᱱ ᱛᱚᱯᱟ ᱴᱷᱮᱡ ᱪᱟᱞᱟᱣ ᱠᱟᱛᱮ ᱱᱟᱦᱟᱜ ᱠᱷᱚᱭᱟ, "ᱫᱮᱱ ᱵᱟᱵᱟ, ᱮᱢᱟᱹᱧ ᱢᱮ", ᱵᱟᱝ? ᱢᱟ, ᱪᱮᱫ ᱟᱫᱚ ᱵᱟᱹᱦᱩ, ᱟᱹᱰᱤ ᱟᱸᱴ ᱞᱤᱧ ᱵᱟᱹᱲᱤᱡ ᱠᱮᱫᱟ? ᱟᱹᱞᱤᱧ ᱨᱮᱱ ᱦᱚᱯᱚᱱ ᱮᱨᱟ ᱯᱚᱭᱥᱟ ᱮᱢᱟᱭ ᱛᱮᱞᱤᱧ ᱵᱟᱹᱲᱤᱡ ᱠᱮᱫᱟ? ᱢᱟ, ᱵᱟᱹᱦᱩ ᱠᱩᱲᱤ ᱨᱟᱸᱜᱟᱣᱮᱱ ᱛᱟᱞᱮᱭᱟ᱾ ᱪᱮᱫ ᱤᱧ ᱢᱮᱱᱟ ᱟᱨ ᱵᱟᱹᱧ ᱢᱮᱱᱟ? ᱦᱟᱲᱟᱢ ᱫᱚ᱾ ᱛᱤᱦᱤᱧ ᱫᱚ ᱱᱟᱦᱟᱜ ᱤᱧ ᱵᱟᱛᱨᱟᱣ ᱦᱚᱪᱚᱭᱮᱫᱮ ᱠᱟᱱᱟ ᱟᱡᱨᱮᱱ ᱦᱚᱯᱚᱱ ᱴᱷᱮᱱ᱾ ᱵᱟᱭ ᱵᱩᱡᱽ ᱟᱠᱟᱫᱤᱧᱟ ᱪᱮᱫ ᱞᱮᱠᱟᱱ ᱠᱤᱢᱤᱱ ᱠᱟᱹᱱᱟᱹᱧ, ᱟᱹᱣᱨᱤ ᱵᱩᱡᱟ᱾ ᱮᱠᱫᱚᱢ ᱱᱟᱦᱟᱜ ᱤᱧ ᱞᱟᱹᱭ ᱨᱟᱸᱜᱟᱣᱮᱭᱟ, ᱞᱟᱹᱭ ᱨᱟᱸᱜᱟᱣᱮᱭᱟ᱾ ᱟᱨ ᱦᱟᱺᱰᱤ ᱱᱟᱦᱟᱜ ᱛᱷᱚᱲᱟᱧ ᱧᱩ ᱴᱷᱤᱠ ᱦᱚᱪᱚᱭᱮᱭᱟ, ᱵᱟᱥ᱾ ᱟᱨ ᱱᱟᱦᱟᱜ ᱧᱮᱞ ᱢᱮ ᱚᱠᱟ ᱞᱮᱠᱟ ᱦᱚᱪᱚᱭᱮᱫ ᱢᱮᱭᱟ ᱟᱢ ᱦᱟᱲᱟᱢ ᱠᱟᱱᱟᱭ, ᱛᱷᱤᱨᱚᱜ ᱢᱮ᱾ ᱟᱢ ᱫᱚ ᱚᱱᱟ ᱯᱚᱭᱥᱟᱢ ᱩᱴᱷᱟᱹᱣ ᱠᱮᱫᱟ ᱟᱨ ᱫᱤᱫᱤᱭᱮᱢ ᱮᱢ ᱜᱚᱫ ᱟᱫᱮᱭᱟ, ᱦᱮᱸ? ᱟᱢ ᱫᱚ ᱵᱩᱡᱽ ᱫᱚ ᱵᱟᱹᱱᱩᱜ ᱛᱟᱢᱟ᱾ ᱱᱤᱛᱚᱜ ᱠᱷᱟᱫᱽ ᱠᱚ ᱠᱤᱨᱤᱧ ᱦᱩᱭᱩᱜᱼᱟ, ᱟᱫᱚ ᱟᱹᱞᱤᱧ ᱜᱮᱢ ᱠᱚᱭᱚᱜ ᱩᱨᱤᱡ ᱠᱟᱹᱞᱤᱧᱟ? ᱠᱚᱢ ᱥᱮ ᱠᱚᱢ ᱟᱹᱞᱤᱧ ᱦᱚᱸ ᱮᱢᱟᱣᱟᱞᱤᱧ ᱢᱮ᱾ ᱟᱫᱚ ᱵᱟᱝ, ᱩᱱᱤ ᱜᱮᱭᱮ ᱮᱢᱟᱣᱟᱫᱮᱭᱟ᱾ ᱛᱤᱦᱤᱧ ᱫᱚ ᱱᱟᱦᱟᱜ ᱤᱧ ᱵᱟᱛᱨᱟᱣ ᱦᱚᱪᱚᱭᱮᱫᱮ ᱠᱟᱱᱟ ᱱᱩᱭ ᱦᱟᱲᱟᱢ ᱫᱚ᱾ ᱦᱮᱡ ᱞᱮᱱ ᱜᱮ ᱱᱟᱦᱟᱜ, ᱟᱡᱨᱮᱱ ᱦᱚᱯᱚᱱ ᱦᱮᱡ ᱞᱮᱱ ᱜᱮ᱾ ᱮᱠᱫᱚᱢ ᱱᱚᱣᱟ ᱫᱟᱜ ᱛᱮ ᱮᱠᱫᱚᱢ ᱩᱱᱟᱹᱜ ᱫᱟᱜ ᱮ ᱡᱳᱨ ᱠᱮᱫᱟ, ᱮᱠᱫᱚᱢ ᱯᱮᱨᱮᱡ ᱪᱟᱵᱟᱭᱮᱱᱟ᱾ ᱦᱮᱲᱦᱮᱫ ᱢᱟ ᱦᱮᱲᱦᱮᱫ ᱠᱟᱜ ᱜᱮ, ᱠᱷᱟᱫᱽ ᱦᱚᱸ ᱱᱚᱝᱠᱟ ᱫᱚᱧ ᱪᱤᱠᱟ ᱞᱟᱜᱟᱣᱟ? ᱟᱨ ᱡᱚᱛᱚ ᱦᱚᱲ ᱠᱚ ᱞᱟᱜᱟᱣ ᱠᱮᱫᱟ ᱞᱟᱦᱟᱨᱮ, ᱤᱧ ᱫᱚ ᱯᱚᱭᱥᱟ ᱵᱟᱝ ᱛᱮ ᱵᱟᱹᱧ ᱞᱟᱜᱟᱣ ᱫᱟᱲᱮᱭᱟᱫᱟ᱾ ᱜᱷᱟᱥ ᱠᱚ ᱛᱟᱦᱮᱸ ᱠᱟᱱᱟ, ᱚᱱᱟ ᱠᱚᱧ ᱦᱟᱞᱟᱝ ᱵᱟᱲᱟ ᱦᱚᱪᱚ ᱠᱮᱫᱮ ᱠᱷᱟᱡ ᱟᱹᱣᱨᱤ ᱫᱟᱜ ᱠᱮᱫ, ᱫᱟᱜ ᱯᱮᱨᱮᱡ ᱠᱮᱫ ᱠᱷᱟᱡ ᱢᱤᱫ ᱫᱚ 2 ᱫᱤᱱ ᱵᱟᱠᱷᱟᱡ ᱵᱟᱝ ᱠᱚᱢᱚᱜᱼᱟ᱾ ᱟᱨ ᱤᱭᱩᱨᱤᱭᱟ ᱞᱟᱦᱟᱨᱮᱢ ᱞᱟᱜᱟᱣ ᱞᱮᱠᱷᱟᱡ ᱟᱹᱛᱩᱜᱼᱟ᱾ ᱚᱱᱟ ᱨᱮᱜᱮ ᱟᱨᱦᱚᱸ 2-3 ᱫᱤᱱ ᱠᱚᱭᱚᱜ ᱦᱩᱭᱩᱜ ᱛᱤᱧᱟᱹ, ᱤᱱᱟᱹᱜ ᱛᱮᱜᱮ ᱦᱟᱸᱜ ᱦᱩᱲᱩ ᱫᱚ ᱛᱟᱭᱚᱢᱚᱜ ᱛᱤᱧᱟᱹ᱾ ᱚᱠᱟ ᱛᱮᱢ ᱪᱟᱞᱟᱣ ᱟᱠᱟᱱ ᱛᱟᱦᱮᱱᱟ? ᱚᱠᱟ ᱛᱮᱢ ᱪᱟᱞᱟᱜᱼᱟ? ᱚᱸᱰᱮ ᱫᱩᱲᱩᱵ ᱞᱮᱱ ᱢᱮ᱾ ᱫᱩᱲᱩᱵ, ᱱᱚᱣᱟ ᱦᱟᱞ ᱠᱚᱨᱮ ᱫᱚ ᱪᱮᱫ ᱪᱚᱢ ᱫᱩᱲᱩᱵ ᱵᱟᱲᱟᱭ? ᱪᱤᱠᱟᱹᱭᱟᱢ ᱮᱱᱛᱮ, ᱫᱟᱜ ᱫᱟᱜ ᱛᱮ ᱦᱟᱞ ᱪᱟᱵᱟ ᱠᱟᱫᱟ, ᱟᱫᱚ ᱫᱩᱲᱩᱵᱚᱜ ᱫᱚ ᱦᱩᱭᱩᱜ ᱜᱮᱭᱟ᱾ ᱚᱠᱟᱨᱮᱢ ᱫᱩᱲᱩᱵᱼᱟ ᱛᱚᱵᱮ? ᱦᱮᱸ, ᱢᱟᱹᱪᱤ ᱠᱚᱢᱟ ᱮᱱᱛᱮ ᱱᱚᱜᱼᱚ ᱱᱚᱝᱠᱟ ᱵᱟᱹᱧ ᱦᱟᱛᱟᱣ ᱫᱟᱲᱮᱭᱟᱜ ᱠᱟᱱᱟ᱾ ᱛᱚᱵᱮ? ᱟᱫᱚ ᱚᱠᱟ ᱛᱮᱢ ᱪᱟᱞᱟᱣ ᱟᱠᱟᱱᱟ? ᱪᱟᱞᱟᱣ ᱞᱮᱱᱟᱹᱧ᱾ ᱠᱷᱮᱛ ᱥᱮᱫ ᱪᱟᱞᱟᱣ ᱞᱮᱱᱟ ᱥᱮ? ᱦᱟᱱᱟ ᱠᱷᱮᱛ ᱤᱧ ᱪᱟᱞᱟᱣ ᱞᱮᱱᱟ᱾ ᱚ᱾ ᱟᱫᱚ ᱠᱷᱮᱛᱮᱢ ᱜᱷᱟᱥ ᱮᱢ ᱦᱟᱞᱟᱝ ᱠᱟᱜ ᱜᱮ᱾ ᱦᱮᱸ, ᱦᱮᱸ᱾ ᱟᱫᱚ ᱫᱟᱜ ᱠᱮᱫᱟᱭ ᱥᱮ ᱵᱟᱝ? ᱦᱮᱸ᱾ ᱮᱠᱫᱚᱢ ᱯᱮᱨᱮᱡ ᱟᱠᱟᱱᱟ, ᱮᱠᱫᱚᱢ ᱩᱱᱟᱹᱜ ᱛᱮᱧ ᱵᱚᱞᱚ ᱵᱟᱲᱟᱜ ᱠᱟᱱᱟ ᱩᱱᱟᱹᱜ ᱛᱮ᱾ ᱚ᱾ ᱟᱫᱚ ᱯᱚᱭᱥᱟ ᱵᱟᱝ ᱛᱮ ᱵᱟᱵᱚᱱ ᱞᱟᱜᱟᱣ ᱫᱟᱲᱮᱭᱟᱜᱼᱟ ᱟᱵᱚ ᱢᱟ᱾ ᱦᱮᱸ, ᱠᱷᱟᱫᱽ ᱦᱚᱸ ᱮᱱᱛᱮ ᱵᱟᱵᱚᱱ ᱦᱟᱛᱟᱣ ᱠᱟᱜ, ᱚᱱᱟ ᱯᱚᱭᱥᱟ ᱵᱟᱝ ᱛᱮᱜᱮ ᱛᱚ᱾ ᱟᱫᱚ ᱢᱟ, ᱟᱹᱣᱨᱤ ᱯᱮᱨᱮᱡ ᱮᱱᱟ ᱛᱚ ᱟᱸᱡᱮᱫᱚᱜ ᱛᱚᱵᱮ ᱥᱮᱢ ᱞᱟᱜᱟᱣᱟ᱾ ᱦᱮᱸ᱾ ᱟᱨ ᱱᱚᱝᱠᱟ ᱛᱮᱜᱮ ᱢᱟ ᱛᱟᱭᱚᱢ ᱪᱟᱞᱟᱜ ᱠᱟᱱ ᱛᱟᱢᱟ ᱦᱟᱸᱜ᱾ ᱦᱮᱸ᱾ ᱦᱳᱲᱳ ᱢᱟ ᱛᱟᱭᱚᱢᱚᱜ᱾ ᱟᱨ ᱦᱚᱲᱟᱜ ᱫᱚ ᱦᱟᱹᱨᱭᱟᱹᱲ ᱦᱟᱹᱨᱭᱟᱹᱲ ᱮᱱᱟ, ᱟᱵᱚ ᱜᱮ ᱵᱚᱨᱚᱝ ᱚᱠᱟ ᱞᱮᱠᱟ ᱪᱚ ᱟᱨᱟᱜ ᱟᱨᱟᱜ ᱧᱚᱜ ᱧᱮᱞᱚᱜ ᱠᱟᱱᱟ᱾ ᱠᱷᱟᱫᱽ ᱮᱱᱛᱮ ᱵᱟᱵᱚᱱ ᱞᱟᱜᱟᱣ ᱠᱟᱫᱟ᱾ ᱚᱱᱟ ᱜᱮ ᱵᱚᱞᱮ ᱤᱧ ᱫᱚ ᱦᱟᱞᱟᱝ ᱢᱟᱢ ᱦᱟᱞᱟᱝ ᱠᱟᱜ ᱜᱮ᱾ ᱟᱨ ᱮᱱᱛᱮ ᱱᱚᱜᱼᱚᱭ ᱱᱚᱣᱟ ᱱᱮᱛᱟᱨ ᱢᱟ ᱠᱟᱹᱢᱤ ᱵᱟᱝ ᱧᱟᱢᱚᱜᱼᱟ ᱛᱚ᱾ ᱟᱪᱪᱷᱟ, ᱦᱮᱡ ᱢᱟᱢ ᱦᱮᱡ ᱮᱱ᱾ ᱟᱫᱚ ᱦᱚᱞᱟᱱᱚᱜ ᱛᱷᱚᱲᱟ ᱜᱟᱱ ᱦᱟᱺᱰᱤᱧ ᱪᱚᱸᱫᱟ ᱞᱮᱫᱟ᱾ ᱟᱫᱚ ᱪᱟᱠᱷᱟ ᱞᱟᱜᱟᱣ ᱢᱮᱥᱮ, ᱛᱷᱚᱲᱟᱧ ᱟᱹᱜᱩᱣᱟᱢ ᱠᱟᱱᱟ᱾ ᱢᱤᱞᱟᱹᱣᱟᱢ? ᱦᱮᱸ, ᱦᱮᱸ᱾ ᱵᱟᱹᱧ ᱧᱩᱭᱟ ᱤᱧ ᱫᱚ᱾ ᱧᱩᱭ ᱢᱮᱥᱮ ᱛᱷᱚᱲᱟ ᱜᱟᱱ᱾ ᱛᱷᱚᱲᱟ ᱜᱟᱱ ᱪᱟᱠᱷᱟ ᱞᱟᱜᱟᱭ ᱢᱮ᱾ ᱵᱟᱝ, ᱤᱧ ᱫᱚ ᱵᱟᱹᱧ ᱧᱩᱭᱟ᱾ ᱪᱮᱫ ᱞᱮᱠᱟᱧ ᱫᱚᱦᱚ ᱠᱟᱫᱟ, ᱥᱟᱵᱟᱜ ᱜᱮᱥᱮ ᱵᱚᱞᱮ ᱵᱮᱥ ᱜᱮ? ᱧᱩ ᱛᱟᱨᱠᱟ ᱦᱚᱪᱚᱧ ᱦᱚᱸ ᱟᱨ ᱛᱟᱦᱞᱮ ᱵᱟᱢ ᱤᱢᱟᱹᱧᱟ ᱦᱟᱸᱜ᱾ ᱮᱢᱟᱢ ᱜᱤᱭᱟᱹᱧ ᱱᱟᱦᱟᱜ᱾ ᱵᱟᱝ, ᱵᱟᱝ, ᱤᱧ ᱫᱚ ᱛᱷᱚᱲᱟ ᱜᱟᱱᱤᱧ ᱟᱹᱜᱩᱣᱟᱢ ᱠᱟᱱᱟ᱾ ᱵᱟᱝ᱾ ᱧᱩ ᱞᱟᱜᱟᱭ ᱢᱮ ᱛᱷᱚᱲᱟ ᱜᱟᱱ᱾ ᱢᱟ᱾ ᱧᱮᱞ ᱢᱮ, ᱟᱢ ᱜᱮ ᱦᱟᱸᱜ ᱧᱩ ᱦᱮᱣᱟ ᱦᱚᱪᱚᱧ ᱠᱟᱱᱟ᱾ ᱧᱮᱞ ᱢᱮ, ᱟᱢ ᱜᱮᱢ ᱧᱩ ᱦᱮᱣᱟ ᱦᱚᱪᱚᱭᱤᱫᱤᱧ ᱠᱟᱱᱟ ᱦᱟᱸᱜ᱾ ᱢᱟ ᱧᱩ ᱞᱟᱜᱟᱭ ᱢᱮ᱾ ᱦᱚᱲ ᱫᱚ ᱵᱟᱵᱟ ᱦᱚᱲ ᱠᱚ ᱢᱮᱛᱟ ᱠᱚᱣᱟ, "ᱟᱞᱚᱢ ᱧᱩᱭᱟ", ᱟᱨ ᱟᱢ ᱢᱟ ᱤᱧ ᱜᱮᱢ ᱤᱢᱟᱹᱧ ᱠᱟᱱ᱾ ᱟᱫᱚ ᱟᱹᱭᱠᱟᱹᱣ ᱞᱟᱜᱟᱭ ᱢᱮ, ᱪᱮᱫ ᱞᱮᱠᱟ ᱵᱚᱞᱮ ᱥᱤᱵᱤᱞ ᱠᱟᱱᱟ, ᱥᱤᱵᱤᱞ ᱠᱟᱱᱟ ᱥᱮ ᱵᱟᱝ? ᱥᱤᱵᱤᱞ ᱫᱚ ᱦᱟᱺᱰᱤ ᱨᱮᱱᱟᱜ ᱥᱤᱵᱤᱞ ᱫᱚ ᱱᱤᱛ ᱨᱤᱧ ᱦᱟᱲᱟᱢᱚᱜ ᱞᱟᱹᱜᱤᱫᱚᱜ ᱠᱟᱹᱱᱟᱹᱧ ᱦᱟᱸᱜ᱾ ᱟᱨ 20 ᱵᱚᱪᱷᱚᱨ ᱵᱟᱫ ᱢᱟ ᱵᱤᱨᱫᱷᱟᱧ ᱧᱟᱢ᱾ ᱦᱮᱸ ᱢᱟ, ᱟᱫᱚ ᱟᱹᱭᱠᱟᱹᱣ ᱢᱮ ᱢᱟ, ᱪᱮᱫ ᱞᱮᱠᱟ? ᱟᱪᱪᱷᱟ, ᱫᱚ ᱡᱟᱦᱟᱱᱟᱜ ᱵᱟᱹᱧ ᱮᱢ ᱞᱟᱜᱟᱣ ᱟᱫᱮᱭᱟ ᱵᱟᱵᱟ ᱫᱚ, ᱢᱮᱱᱫᱟᱹᱧ ᱱᱩᱭ ᱦᱟᱲᱟᱢ ᱦᱚᱲ ᱫᱚ ᱪᱮᱫ ᱮᱢ ᱧᱩ ᱦᱚᱪᱚᱭᱮᱭᱟ? ᱵᱟ, ᱴᱷᱤᱠ ᱜᱮ, ᱡᱟᱦᱟᱸ ᱞᱮᱠᱟ ᱜᱮ᱾ ᱚᱱᱟᱛᱮ ᱵᱟᱹᱧ ᱮᱢᱟᱣᱟᱫᱮᱭᱟ᱾ ᱱᱟᱥᱮᱱᱟᱜ ᱛᱮᱜᱮ ᱵᱩᱞ ᱜᱚᱫᱚᱜᱼᱟ, ᱡᱟᱦᱟᱸ ᱞᱮᱠᱟ ᱛᱤ ᱡᱟᱸᱜᱟ ᱠᱚᱨᱮ ᱵᱷᱤᱸᱫᱟᱹᱲ ᱮᱢᱟᱱ ᱞᱮᱱᱠᱷᱟᱱ᱾ ᱛᱚᱵᱮ? ᱥᱮ ᱱᱮ ᱦᱚᱲ ᱜᱮ ᱠᱷᱚᱨᱪᱟ ᱯᱮᱨᱮᱡ ᱦᱩᱭᱩᱜᱼᱟ᱾ ᱦᱩᱭᱩᱜᱼᱟ᱾ ᱵᱟᱠᱷᱟᱡ ᱫᱚ ᱚᱱᱟᱛᱮ ᱩᱱᱤ ᱫᱚ ᱵᱟᱹᱧ ᱮᱢᱟᱣᱟᱫᱮᱭᱟ ᱪᱟᱠᱷᱟ ᱞᱟᱹᱜᱤᱫ ᱦᱚᱸ᱾ ᱟᱪᱪᱷᱟ, ᱴᱷᱤᱠ ᱜᱮᱭᱟ, ᱫᱚ ᱛᱷᱚᱲᱟ ᱜᱟᱱ ᱵᱩᱞᱩᱝ ᱟᱹᱜᱩᱣᱟᱹᱧ ᱢᱮ᱾ ᱵᱩᱞᱩᱝ? ᱦᱮᱸ, ᱚᱱᱟᱜᱤᱧ ᱤᱭᱟᱹᱭᱟ᱾ ᱥᱮ ᱡᱟᱦᱟᱱᱟᱜ ᱮᱢ ᱩᱛᱩ ᱠᱟᱜᱼᱟ? ᱵᱟᱝ, ᱟᱪᱪᱷᱟ, ᱵᱩᱞᱩᱝ ᱜᱮ ᱫᱮᱱ, ᱵᱩᱞᱩᱝ ᱜᱮ᱾ ᱢᱟ, ᱤᱧᱟᱹᱜ ᱦᱟᱛᱟᱣ᱾ ᱥᱟᱞᱟ, ᱛᱮᱦᱮᱧ ᱫᱚ ᱪᱮᱫ ᱠᱩᱥᱤᱛᱮ ᱤᱢᱟᱹᱧ ᱠᱟᱱᱟ? ᱟᱪᱪᱷᱟ, ᱤᱢᱟᱹᱧ ᱠᱷᱟᱱ ᱧᱩ ᱠᱟᱜ ᱨᱮᱜᱮ᱾ ᱟᱨᱦᱚᱸᱧ ᱠᱚᱭ ᱫᱚᱦᱲᱟᱭᱟ ᱦᱟᱸᱜ, ᱤᱱᱟᱹ ᱛᱮ ᱡᱩᱫᱤ ᱵᱟᱹᱧ ᱵᱷᱟᱜᱟᱣ ᱞᱮᱱᱠᱷᱟᱡ᱾ ᱫᱮᱱ ᱟᱹᱜᱩ ᱠᱮᱫᱟ? ᱟᱫᱚ ᱪᱟᱠᱷᱱᱟ᱾ ᱚᱱᱮ ᱚᱱᱠᱟ᱾ ᱚᱱᱮ ᱚᱱᱠᱟ᱾ ᱚᱱᱟ ᱫᱚ ᱱᱤᱛ ᱨᱮ ᱦᱩᱭᱩᱜᱼᱟ? ᱛᱟᱞ ᱡᱟᱝᱟᱢ ᱛᱚᱵᱮ ᱛᱚ᱾ ᱦᱮᱸ? ᱟᱨ ᱱᱟᱦᱟᱜ ᱯᱟᱥᱮᱡ ᱛᱤᱱᱟᱹᱜ ᱜᱟᱱ ᱪᱚ ᱦᱩᱭᱩᱜ᱾ ᱢᱟ᱾ ᱟᱨ ᱠᱷᱟᱡ ᱢᱟᱦᱟᱡᱚᱱ ᱠᱚ ᱤᱫᱤ ᱪᱟᱵᱟᱭᱟ᱾ ᱛᱚᱵᱮ ᱟᱨᱦᱚᱸ ᱫᱚᱠᱟᱱᱫᱟᱨ ᱠᱚ ᱤᱫᱤ ᱢᱟᱨᱟᱝ ᱪᱟᱵᱟᱭᱟ᱾ ᱱᱤᱨᱟᱹᱱ ᱦᱟᱸᱜ ᱪᱮᱫ ᱵᱚᱱ ᱡᱚᱢᱟ ᱟᱨᱦᱚᱸ? ᱯᱚᱭᱥᱟ ᱫᱚ ᱚᱠᱟ ᱨᱮᱞᱟᱝ ᱧᱟᱢᱟ? ᱚᱠᱚᱭ ᱵᱟᱲᱟᱭ ᱚᱠᱟ ᱨᱮᱞᱟᱝ ᱧᱟᱢᱟ ᱮᱱᱛᱮ? ᱥᱩᱥᱨᱟᱹ ᱨᱤᱧ ᱠᱚᱭ ᱦᱟᱛᱟᱲ ᱠᱚᱣᱟ᱾ ᱥᱩᱥᱨᱟᱹ ᱨᱮᱫᱚ ᱪᱮᱫ ᱮᱢ ᱠᱚᱭ ᱠᱚᱣᱟ? ᱩᱱᱠᱩ ᱫᱚ ᱮᱢᱟᱢᱟᱠᱚ? ᱛᱚᱵᱮ ᱚᱠᱟᱨᱮ ᱛᱚᱵᱮ? ᱚ, ᱫᱤᱥᱟᱹ ᱠᱟᱹᱧ᱾ ᱦᱟᱲᱟᱢ ᱯᱚᱭᱥᱟᱭ ᱧᱟᱢ ᱟᱠᱟᱫ ᱵᱟᱵᱟ᱾ ᱪᱮᱫ ᱮᱢ ᱢᱮᱱ ᱠᱮᱫᱟ? ᱦᱟᱲᱟᱢ ᱯᱚᱭᱥᱟᱭ ᱧᱟᱢ ᱟᱠᱟᱫ, ᱟᱫᱚ ᱤᱧ ᱫᱚ ᱮᱱᱛᱮ ᱵᱟᱹᱧ ᱠᱚᱭ ᱫᱟᱲᱮᱭᱟᱭᱟ᱾ ᱚ, ᱢᱮᱱᱫᱟᱢ ᱵᱚᱞᱮ ᱦᱟᱲᱟᱢ ᱯᱚᱭᱥᱟᱭ ᱧᱟᱢ ᱟᱠᱟᱫᱼᱟ ᱵᱚᱞᱮ ᱵᱟᱵᱟ? ᱦᱮᱸ, ᱧᱟᱢ ᱟᱠᱟᱫ ᱜᱮᱭᱟ᱾ ᱚᱱᱟ ᱯᱚᱭᱥᱟ ᱵᱚᱞᱮᱢ ᱟᱥ ᱟᱠᱟᱱᱟ ᱵᱟᱝ? 2000 ᱠᱟᱛᱮ ᱠᱚ ᱧᱟᱢ ᱮᱫᱟ, ᱟᱢ ᱫᱚ ᱟᱞᱜᱟ᱾ ᱦᱮᱸ ᱛᱚ, ᱚᱱᱟ ᱯᱚᱭᱥᱟ ᱜᱮᱢ ᱠᱚᱭᱚᱜ ᱟᱠᱟᱫᱼᱟ ᱵᱚᱞᱮ ᱟᱢ ᱫᱚ? ᱵᱟᱹᱧ ᱠᱚᱭᱚᱜ ᱟᱠᱟᱫᱼᱟ, ᱪᱮᱫ ᱯᱚᱭᱥᱟ? ᱠᱚᱭᱚᱜ ᱠᱟᱜ ᱢᱮ, ᱟᱢ᱾ ᱛᱷᱤᱨᱚᱜ ᱢᱮ, ᱤᱧᱟᱹᱜ ᱠᱟᱛᱷᱟ ᱜᱮ ᱵᱟᱭ ᱪᱟᱞᱟᱣ ᱦᱚᱪᱚ ᱟᱹᱛᱤᱧ ᱠᱟᱱᱟ᱾ ᱢᱟ, ᱢᱟ᱾ ᱦᱮᱸ, ᱱᱟᱥᱮᱱᱟᱜ ᱧᱩ ᱜᱚᱫ ᱠᱮᱫ ᱠᱷᱟᱡ ᱫᱚ ᱴᱨᱮ ᱴᱨᱮ ᱱᱩᱭ ᱦᱚᱸ ᱫᱷᱩᱨᱟᱹᱣ ᱠᱟᱱᱟ᱾ ᱟᱢ ᱜᱮᱢ ᱧᱩ ᱦᱚᱪᱚ ᱠᱟᱹᱫᱤᱧ᱾ ᱟᱫᱚ ᱪᱮᱫ ᱯᱚᱭᱥᱟ, ᱵᱟᱵᱟᱣᱟᱜ ᱯᱚᱭᱥᱟ ᱫᱚᱢ ᱟᱥᱚᱜ ᱠᱟᱱᱟ? ᱫᱤᱫᱤ ᱛᱟᱹᱠᱤᱱ ᱠᱤᱱ ᱦᱮᱡ ᱞᱮᱱ ᱫᱚ, ᱟᱢ ᱢᱟ ᱵᱟᱢ ᱛᱟᱦᱮᱸ ᱞᱮᱱ, ᱟᱢ ᱢᱟ ᱦᱟᱱᱛᱮᱢ ᱪᱟᱞᱟᱣ ᱟᱠᱟᱱ ᱛᱟᱦᱮᱸᱫ ᱠᱷᱮᱛ ᱧᱮᱞ᱾ ᱫᱤᱫᱤ ᱛᱟᱹᱠᱤᱱ ᱠᱤᱱ ᱦᱮᱡ ᱞᱮᱱ, ᱵᱟᱵᱟ ᱢᱟ ᱥᱟᱱᱟᱢ ᱯᱚᱭᱥᱟᱭ ᱮᱢᱟᱣᱟᱫ ᱠᱤᱱ, ᱩᱱᱠᱤᱱ ᱜᱮ᱾ ᱦᱮᱸ? ᱪᱮᱫ ᱯᱚᱭᱥᱟ ᱟᱢ ᱫᱚᱢ ᱟᱥ ᱟᱠᱟᱱᱟ? ᱮᱱᱮ, ᱮᱱᱮ᱾ ᱟᱞᱟᱝ ᱫᱚ ᱧᱮᱞᱮᱫ ᱞᱟᱝᱟ ᱵᱟᱵᱟ ᱫᱚ ᱛᱷᱚᱲᱮ᱾ ᱮᱱᱮ, ᱮᱱᱮ ᱤᱧ ᱢᱟᱛᱷᱟᱢ ᱠᱷᱟᱨᱟᱯ ᱦᱚᱪᱚᱭᱮᱫ ᱛᱤᱧᱟᱹ᱾ ᱟᱫᱚ ᱵᱟᱵᱟ ᱤᱧ ᱢᱮᱛᱟᱣ ᱫᱮᱭᱟ, ᱦᱮᱸᱫᱟ ᱵᱟ, ᱵᱚᱞᱮ ᱫᱤᱫᱤ ᱛᱟᱹᱠᱤᱱ ᱠᱤᱱ ᱦᱮᱡ ᱞᱮᱱ ᱯᱚᱭᱥᱟ ᱫᱚᱵᱮᱱ ᱮᱢᱟᱣᱟᱫᱮᱭᱟ ᱥᱮ ᱪᱮᱫ? ᱟᱫᱚᱭ ᱢᱮᱱᱫᱟ, ᱦᱮᱸ, ᱮᱢᱟᱣᱟᱫᱮᱭᱟᱞᱤᱧ᱾ ᱟᱫᱚᱧ ᱢᱮᱛᱟᱭ ᱠᱟᱱᱟ, ᱪᱮᱫᱟᱜ ᱵᱮᱱ ᱮᱢᱟᱣᱟᱫᱮᱭᱟ? ᱵᱚᱞᱮ ᱟᱵᱚ ᱦᱚᱸᱛᱚ ᱠᱷᱟᱫᱽ ᱠᱚ ᱠᱤᱨᱤᱧ ᱦᱩᱭᱩᱜᱼᱟ᱾ ᱦᱮᱸ, ᱦᱮᱸ, ᱮᱠ ᱱᱚᱢᱵᱚᱨ᱾ ᱟᱫᱚᱭ ᱢᱮᱱᱫᱟ ᱵᱚᱞᱮ ᱩᱱᱤ ᱫᱚ ᱮᱱᱛᱮᱫ ᱵᱚᱞᱮ ᱚᱠᱟᱨᱮ ᱧᱟᱢᱟ ᱵᱟᱹᱦᱩ, ᱵᱟᱹᱱᱩᱭᱟ ᱵᱚᱞᱮ, ᱮᱥᱠᱟᱨ ᱜᱮᱭᱟᱭ, ᱚᱱᱠᱟᱭ ᱫᱟ᱾ ᱟᱫᱚ ᱡᱚᱛᱚ ᱯᱚᱭᱥᱟᱭ ᱮᱢ ᱪᱟᱵᱟ ᱟᱫᱮᱭᱟ? ᱛᱚᱵᱮ ᱪᱮᱫ ᱟᱢ ᱫᱚᱢ ᱧᱟᱢ ᱠᱟᱱᱟ? ᱥᱟᱱᱟᱢ ᱯᱚᱭᱥᱟᱭ ᱮᱢ ᱪᱟᱵᱟ ᱟᱫᱮ ᱫᱤᱫᱤ᱾ ᱦᱮᱸ? ᱢᱟ ᱟᱢ ᱫᱚ ᱪᱟᱦᱟᱜ ᱠᱟᱜ ᱢᱮ ᱱᱤᱛᱚᱜ ᱫᱚ᱾ ᱪᱮᱫ ᱛᱮ ᱠᱷᱟᱫᱽ ᱱᱟᱦᱟᱜ ᱮᱢ ᱠᱤᱨᱤᱧ ᱮᱫᱟ? ᱢᱟᱛᱷᱟᱢ ᱠᱷᱟᱨᱟᱯ ᱦᱚᱪᱚ ᱠᱮᱫ ᱛᱤᱧᱟᱹ᱾ ᱟᱢ ᱫᱚ, ᱵᱟᱵᱟ ᱫᱚ ᱛᱷᱚᱲᱟ ᱜᱟᱱ ᱦᱩᱫᱤᱥ ᱫᱚᱨᱠᱟᱨ᱾ ᱛᱚᱵᱮ? ᱱᱚᱰᱮᱧ ᱡᱚᱢ ᱮᱫᱟ, ᱱᱚᱰᱮᱧ ᱧᱩᱭᱮᱫᱟ᱾ ᱪᱮᱫ ᱦᱮᱸ ᱥᱮ ᱵᱟᱝ? ᱡᱚᱢ ᱧᱩᱭᱮᱫᱟᱹᱧ ᱱᱚᱰᱮ᱾ ᱛᱚᱵᱮ? ᱟᱫᱚ ᱮᱢ ᱫᱚ ᱮᱢ ᱜᱮ᱾ ᱟᱫᱚ ᱡᱚᱛᱚ ᱫᱚ ᱪᱟᱜ ᱮᱢᱟᱭ ᱠᱟᱱᱟ? ᱛᱷᱚᱲᱟ ᱜᱟᱱ ᱫᱚ ᱟᱪᱪᱷᱟ, ᱱᱚᱣᱟ ᱠᱷᱟᱫᱽ ᱫᱟᱢ ᱢᱤᱫ ᱵᱚᱨᱟ ᱞᱮᱠᱟ ᱫᱚ 800 ᱥᱮ 1000 ᱴᱟᱠᱟ ᱠᱚ ᱫᱟᱢ ᱮᱫᱟ᱾ ᱤᱱᱟᱹᱜ ᱜᱟᱱ ᱫᱚ ᱟᱵᱚ ᱞᱟᱹᱜᱤᱫ ᱦᱚᱸ ᱵᱟᱢ ᱫᱚᱦᱚ ᱠᱟᱜᱼᱟ? ᱟᱫᱚ ᱚᱱᱟ ᱫᱚ ᱥᱚᱪᱟᱣᱟ ᱛᱚᱵᱮ ᱛᱷᱚ, ᱥᱟᱱᱟᱢᱮ ᱮᱢ ᱪᱟᱵᱟᱣᱟᱫᱮ ᱩᱱᱤ ᱜᱮ᱾ ᱦᱮᱸ? ᱢᱟ, ᱟᱞᱟᱝ ᱫᱚ ᱱᱚᱰᱮ ᱠᱟᱹᱢᱤ ᱠᱟᱹᱢᱤ ᱛᱮᱞᱟᱝ ᱡᱚᱢ ᱦᱚᱪᱚᱭᱮᱭᱟ᱾ ᱤᱥᱤᱱ ᱵᱟᱥᱟᱝ ᱠᱟᱛᱮ ᱤᱧ ᱦᱚᱸᱧ ᱡᱚᱢ ᱦᱚᱪᱚᱭᱮᱭᱟ, ᱥᱮᱛᱟᱜ ᱟᱹᱭᱩᱵ ᱫᱟᱠᱟᱧ ᱥᱩᱨ ᱟᱭᱟ᱾ ᱟᱨ ᱫᱤᱫᱤ ᱦᱮᱡ ᱮᱱ ᱠᱷᱟᱡ ᱥᱟᱱᱟᱢ ᱯᱚᱭᱥᱟ ᱮᱢ ᱪᱟᱵᱟ ᱟᱫᱮᱭᱟ᱾ ᱢᱟ ᱱᱤᱛᱚᱜ ᱫᱚ ᱟᱢ ᱫᱚ᱾ ᱱᱩᱭ ᱦᱟᱲᱟᱢ ᱫᱚ ᱵᱟᱝ, ᱚᱠᱟᱭᱮᱱᱟ ᱩᱱᱤ ᱦᱟᱲᱟᱢ? ᱚᱠᱟ ᱥᱮᱫ ᱪᱚ ᱪᱟᱞᱟᱣ ᱟᱠᱟᱱᱟ ᱦᱟᱱᱛᱮ᱾ ᱦᱟᱱᱛᱮ ᱪᱟᱞᱟᱣ ᱠᱟᱱᱟ, ᱦᱮᱡ ᱦᱚᱪᱚᱣᱟᱭ, ᱦᱮᱡ ᱦᱚᱪᱚᱣᱟᱭ᱾ ᱚᱲᱟᱜ ᱨᱮᱧ ᱜᱤᱛᱤᱡ ᱦᱟᱛᱟᱲᱚᱜ ᱠᱟᱱᱟ, ᱟᱨ ᱦᱤᱡᱩᱜᱼᱟ ᱟᱨᱮᱢ ᱞᱟᱹᱭᱟᱹᱧᱟ ᱦᱟᱸᱜ᱾ ᱦᱮᱸ? ᱞᱟᱹᱭ ᱢᱟᱹᱧ, ᱟᱫᱚ ᱪᱮᱫ ᱮᱢ ᱪᱤᱠᱟᱹᱭᱟ ᱞᱟᱹᱭ ᱠᱟᱛᱮ? ᱩᱱᱤ ᱞᱤᱢᱟᱹ ᱫᱮᱭᱟᱞᱟᱝ᱾ ᱟᱢ ᱫᱚ ᱟᱹᱞᱤᱧᱟᱜ ᱮᱢ ᱡᱚᱢ ᱫᱟ, ᱱᱚᱰᱮ ᱞᱤᱧ ᱫᱚᱦᱚ ᱟᱠᱟᱫ ᱢᱮᱭᱟ ᱢᱚᱡᱽ ᱜᱮ᱾ ᱟᱫᱚ ᱪᱮᱫ ᱱᱩᱠᱨᱤ ᱦᱚᱲ ᱠᱟᱱᱟᱢ, ᱯᱚᱭᱥᱟᱢ ᱦᱟᱹᱴᱤᱧ ᱵᱟᱲᱟᱭᱮᱫᱟ? ᱛᱚᱵᱮ? ᱦᱟᱹᱴᱤᱧ ᱫᱚᱢ ᱦᱟᱹᱴᱤᱧ ᱠᱮᱫᱟ, ᱟᱫᱚ ᱛᱷᱚᱲᱟ ᱯᱚᱭᱥᱟ ᱮᱢᱟᱭ ᱢᱮ, ᱟᱵᱚ ᱞᱟᱹᱜᱤᱫ ᱦᱚᱸ ᱫᱤᱥᱟᱹᱭ ᱢᱮ᱾ ᱪᱮᱫ ᱵᱟᱠᱷᱟᱡ? ᱟᱪᱪᱷᱟ, ᱴᱷᱤᱠ ᱜᱮᱭᱟ, ᱦᱮᱡ ᱦᱚᱪᱚᱣᱟᱭ, ᱮᱠᱫᱚᱢ ᱞᱤᱢᱵᱟᱹ ᱫᱮᱭᱟᱞᱟᱝ, ᱞᱤᱢᱵᱟᱹ ᱫᱮᱭᱟᱞᱟᱝ᱾ ᱪᱮᱫ ᱮᱢ ᱢᱮᱱᱫᱟ? ᱪᱮᱫ ᱮᱢ ᱢᱮᱱᱫᱟ, ᱢᱟ ᱢᱮᱱ ᱢᱮ᱾ ᱤᱧ ᱫᱚ ᱪᱮᱫ ᱤᱧ ᱢᱮᱱᱟ? ᱚᱠᱚ ᱵᱟᱲᱟᱭ ᱪᱚ ᱫᱟᱲᱮᱭᱟᱜ ᱪᱚᱢ ᱵᱟᱪᱚᱢ ᱫᱟᱲᱮᱭᱟᱜ, ᱟᱢ ᱫᱚ ᱟᱢ ᱵᱟᱵᱟ ᱠᱟᱱᱟᱭ᱾ ᱟᱫᱚ ᱫᱟᱲᱮᱭᱟᱜ ᱵᱟᱹᱧ ᱫᱟᱲᱮᱭᱟᱜ, ᱚᱱᱟ ᱫᱚ ᱤᱧᱮᱢ ᱧᱮᱞᱟᱹᱧᱟ ᱦᱟᱸᱜ, ᱧᱮᱞᱟᱹᱧ ᱢᱮ᱾ ᱟᱪᱪᱷᱟᱧ ᱧᱮᱞ ᱢᱮᱭᱟ, ᱡᱩᱫᱤᱢ ᱫᱟᱲᱮᱭᱟᱜ ᱠᱷᱟᱡ ᱤᱧ ᱢᱮᱱᱟ ᱵᱚᱞᱮ ᱦᱮᱸ᱾ ᱟᱪᱪᱷᱟ, ᱴᱷᱤᱠ ᱜᱮᱭᱟ᱾ ᱟᱪᱪᱷᱟ, ᱴᱷᱤᱠ, ᱧᱮᱞᱟᱹᱧ ᱢᱮ᱾ ᱚᱠᱚ ᱵᱟᱲᱟᱭ ᱪᱚ, ᱫᱟᱲᱮᱭᱟᱜ ᱪᱚᱢ ᱵᱟᱪᱚᱢ ᱫᱟᱲᱮᱭᱟᱜ, ᱛᱤ ᱨᱮᱦᱚᱸ ᱢᱟᱭᱟᱝ ᱫᱚ ᱦᱮᱱᱟᱜ ᱛᱟᱢ ᱪᱚ ᱵᱟᱹᱱᱩᱜ ᱛᱟᱢ ᱪᱚ᱾ ᱵᱟᱹᱱᱩᱜ ᱛᱤᱧᱟᱹ᱾ ᱟᱢ ᱟᱞᱟᱝ᱾ ᱤᱧ ᱫᱚ ᱪᱮᱫ ᱮᱢ ᱤᱭᱟᱹ ᱫᱤᱧᱟ? ᱦᱮᱸ? ᱟᱪᱪᱷᱟ, ᱧᱮᱞᱮ ᱢᱮ ᱦᱟᱯᱮ᱾ ᱩᱱᱤ ᱦᱟᱲᱟᱢ ᱫᱚ ᱟᱪᱪᱷᱟ, ᱧᱮᱞ ᱢᱮᱭᱟ ᱛᱚ᱾ ᱫᱟ ᱵᱟᱪᱟᱣ ᱱᱚᱝᱠᱟᱭᱮᱫᱟ᱾ ᱱᱚᱰᱮᱢ ᱡᱚᱢ ᱫᱟ ᱟᱨ ᱱᱚᱰᱮ ᱟᱵᱚ ᱴᱷᱮᱱ ᱮᱢ ᱡᱚᱢᱟ, ᱦᱟᱱᱛᱮ ᱱᱟᱜ ᱮᱢ ᱥᱮᱨᱮᱧᱟ, ᱚᱠᱟ ᱦᱚᱲᱟᱜ? ᱛᱚᱵᱮ ᱥᱚᱨᱠᱟᱨ ᱟᱢ ᱴᱟᱠᱟᱭ ᱮᱢᱟᱢ ᱠᱟᱱ ᱠᱷᱟᱡ ᱫᱚ ᱪᱮᱫ ᱟᱫᱚ? ᱟᱢ ᱫᱚᱢ ᱦᱟᱹᱴᱤᱧ ᱵᱟᱲᱟᱭᱟ ᱟᱢ ᱦᱚᱸ ᱥᱚᱨᱠᱟᱨ ᱞᱮᱠᱟ? ᱱᱩᱠᱨᱤ ᱦᱚᱲ ᱠᱟᱱᱟᱢ? ᱪᱮᱫ ᱵᱟᱠᱷᱟᱡ ᱫᱚ? ᱠᱚᱢ ᱥᱮ ᱠᱚᱢ ᱟᱵᱚ ᱚᱲᱟᱜ ᱨᱮᱭᱟᱜ ᱦᱚᱸ ᱧᱮᱞ ᱢᱮ᱾ ᱦᱮᱸ, ᱦᱮᱸ᱾ ᱟᱫᱚ ᱱᱩᱭ ᱫᱟᱵᱟ, ᱫᱤᱫᱤ ᱦᱮᱡ ᱮᱱ ᱠᱷᱟᱡ ᱥᱟᱱᱟᱢ ᱯᱚᱭᱥᱟᱭ ᱮᱢ ᱜᱚᱫ ᱫᱮᱭᱟ᱾ ᱫᱤᱫᱤ ᱜᱮ ᱦᱟᱸᱜ ᱦᱮᱡ ᱦᱮᱡ ᱛᱮ ᱡᱚᱛᱚᱱᱮᱭᱟ ᱥᱮ ᱤᱧ ᱡᱚᱛᱚᱱᱮᱭᱟ? ᱦᱮᱸ? ᱚᱱᱟ ᱢᱟ ᱮᱱᱛᱮ ᱟᱞᱟᱝ ᱜᱮ᱾ ᱟᱪᱪᱷᱟ, ᱴᱷᱤᱠ ᱜᱮᱭᱟ, ᱦᱮᱡ ᱯᱮ, ᱦᱮᱡ ᱯᱮ, ᱦᱮᱡ ᱯᱮ, ᱞᱟᱹᱭ ᱢᱮ, ᱦᱮᱸ? ᱜᱤᱛᱤᱡ ᱡᱤᱨᱟᱹᱣ ᱞᱮᱱ ᱜᱮ᱾ ᱦᱮᱸ᱾ ᱵᱟᱯ ᱨᱮ ᱵᱟᱯ᱾ ᱛᱤ ᱛᱮ ᱤᱱᱟᱹ ᱛᱮᱜᱮ ᱰᱟᱸᱰᱟ ᱦᱟᱹᱥᱩ ᱠᱤᱫᱤᱧᱟ, ᱡᱟᱸᱜᱟ ᱠᱚ᱾ ᱱᱮᱛᱟᱨ ᱱᱚᱝᱠᱟ᱾ ᱳᱭ, ᱡᱟᱹᱯᱤᱫ ᱠᱮᱫᱟᱢ? ᱦᱮᱸ? ᱵᱮᱨᱮᱫ ᱢᱮ᱾ ᱵᱟᱵᱟᱭ ᱦᱮᱡ ᱮᱱᱟ᱾ ᱠᱚᱭᱮ ᱢᱮ ᱛᱚᱵᱮ᱾ ᱵᱟᱵᱟᱭ ᱦᱮᱡ ᱮᱱᱟ᱾ ᱠᱚᱭᱮ ᱢᱮ᱾ ᱪᱮᱫ ᱠᱚᱭᱮᱭᱟ? ᱪᱮᱫ ᱮᱢ ᱠᱚᱭᱮᱭᱟ? ᱚᱱᱟ ᱜᱮᱢ ᱢᱮᱱ ᱞᱮᱫᱟ ᱮᱱᱟᱱ ᱫᱚ? ᱦᱮᱸ? ᱪᱮᱫ ᱮᱢ ᱠᱟᱛᱷᱟ ᱞᱮᱫᱟ ᱮᱱᱟᱱ? ᱦᱮᱸ, ᱟᱫᱚ ᱠᱚᱭᱮ ᱢᱮ᱾ ᱵᱮᱨᱮᱫ ᱢᱮ, ᱮᱱᱟᱱ ᱪᱮᱫ ᱮᱢ ᱠᱟᱛᱷᱟ ᱞᱮᱫᱟ? ᱪᱮᱫ ᱪᱚᱢ ᱨᱚᱲᱮᱫ ᱠᱟᱱ? ᱟᱨᱦᱚᱸ ᱟᱹᱜᱩ ᱠᱟᱫᱤᱧᱟ? ᱢᱮᱱ ᱠᱮᱫᱟᱢ, ᱵᱟᱵᱟ ᱦᱮᱡ ᱛᱮ ᱦᱮᱡ ᱞᱮᱱ ᱜᱮᱥᱮ᱾ ᱦᱮᱡ ᱟᱠᱟᱱᱟᱭ, ᱜᱤᱛᱤᱡ ᱟᱠᱟᱱᱟᱭ᱾ ᱚ, ᱜᱤᱛᱤᱡ ᱠᱟᱱᱟᱭ? ᱡᱤᱨᱟᱹᱣ ᱦᱚᱪᱚ, ᱡᱤᱨᱟᱹᱣ ᱦᱚᱪᱚ᱾ ᱚᱱᱟ ᱜᱮᱢ ᱢᱮᱱᱮᱫ ᱠᱟᱱ ᱛᱟᱦᱮᱱᱟ? ᱪᱮᱫ? ᱚᱱᱟ ᱫᱚ? ᱪᱮᱫ? ᱪᱮᱫ ᱮᱢ ᱢᱮᱱᱮᱫ ᱠᱟᱱ ᱛᱟᱦᱮᱱᱟ? ᱦᱮᱡ ᱛᱮ ᱦᱮᱡ ᱦᱚᱪᱚᱣᱟᱱ, ᱞᱤᱢᱵᱟᱹ ᱵᱩᱡᱷᱤ᱾ ᱚ, ᱦᱮᱸ, ᱦᱮᱸ, ᱦᱮᱸ᱾ ᱟᱫᱚ ᱯᱚᱭᱥᱟᱭ ᱦᱚᱦᱚ ᱞᱮᱜᱟᱣ ᱮᱭᱟ ᱞᱟᱝ᱾ ᱵᱟᱭ ᱨᱚᱲᱟ, ᱵᱟᱭ ᱟᱸᱡᱚᱢᱟ, ᱩᱱ ᱜᱷᱟᱹᱲᱤᱡ ᱞᱟᱝ ᱚᱱᱠᱟᱭᱟ᱾ ᱟᱨ ᱰᱟᱭᱨᱮᱠᱴ ᱫᱚ ᱵᱟᱝ᱾ ᱛᱷᱚᱲᱟ ᱜᱟᱱ ᱧᱩ ᱞᱮᱜᱮ᱾ ᱥᱟᱞᱟ, ᱟᱢ ᱫᱚ ᱟᱹᱞᱤᱧ ᱫᱚ ᱵᱟᱢ ᱧᱮᱞᱮᱫ ᱞᱤᱧᱟ? ᱯᱚᱭᱥᱟ ᱵᱟᱢ ᱮᱢᱟᱞᱤᱧᱟ, ᱛᱮᱦᱮᱧ ᱵᱟᱢ ᱮᱢᱟᱞᱤᱧᱟ, ᱴᱷᱤᱠ ᱵᱟᱝ ᱦᱩᱭᱩᱜ ᱠᱟᱱᱟ᱾ ᱫᱟᱞᱟᱝ ᱥᱮ ᱚᱠᱟᱨᱮ ᱢᱮᱱᱟᱭᱟ? ᱫᱟᱞᱟᱝ᱾ ᱟᱞᱚᱢ ᱠᱷᱟᱴᱚᱭᱟ, ᱟᱨ ᱵᱟᱝᱠᱷᱟᱱ ᱟᱢ ᱦᱚᱸ ᱞᱟᱝ ᱮᱢᱟᱢᱟ ᱱᱟᱦᱟᱜ, ᱤᱧ ᱫᱚ ᱫᱮᱞᱟᱝ ᱜᱚᱲᱚᱣᱟᱹᱧ ᱢᱮ᱾ ᱫᱮᱞᱟᱝ᱾ ᱩᱫᱩᱜ ᱟᱹᱧ ᱢᱮ᱾ ᱚᱠᱟᱴᱷᱮᱱ? ᱚ, ᱱᱚᱰᱮ᱾ ᱯᱩᱨᱟᱹ ᱵᱩᱞ ᱠᱟᱱᱟᱭ ᱥᱮ ᱵᱟᱹᱧ ᱥᱟᱢᱵᱲᱟᱣ ᱠᱟᱛᱮᱧ ᱟᱹᱭᱠᱟᱹᱣᱮᱫ ᱠᱟᱱ ᱫᱚ᱾ ᱯᱚᱭᱥᱟ ᱵᱟᱭ ᱮᱢᱟᱞᱟᱝ ᱠᱟᱱᱟ ᱟᱞᱟᱝ ᱫᱚ ᱵᱟᱝ᱾ ᱩᱱᱤ ᱫᱚ ᱞᱟᱝ ᱞᱤᱢᱵᱟᱹ ᱠᱷᱚᱲ ᱠᱷᱚᱲ ᱞᱟᱭ ᱠᱟᱱᱟ᱾ ᱥᱟᱞᱟ, ᱦᱟᱲᱟᱢ ᱴᱟᱠᱟᱢ ᱧᱟᱢ ᱠᱟᱜᱼᱟ, ᱟᱹᱞᱤᱧ ᱫᱚ ᱵᱟᱢ ᱧᱟᱢ ᱠᱟᱱᱟ᱾ ᱟᱢ ᱦᱚᱸ ᱟᱹᱞᱤᱧ ᱵᱟᱹᱞᱤᱧ ᱧᱟᱢ ᱢᱮᱭᱟ᱾ ᱡᱟᱹᱯᱤᱫ ᱠᱟᱜ ᱨᱮ, ᱡᱟᱹᱯᱤᱫ ᱨᱮᱜᱮ ᱞᱟᱝ ᱞᱤᱢᱵᱟᱹ ᱞᱟᱭ ᱠᱟᱱᱟ᱾ ᱞᱤᱢᱵᱟᱹ ᱫᱮ ᱠᱟᱹᱱᱟᱹᱧ, ᱦᱮᱸ? ᱞᱤᱢᱵᱟᱹ ᱫᱮ ᱠᱟᱹᱱᱟᱹᱧ ᱛᱚᱵᱮ᱾ ᱟᱹᱰᱤ ᱫᱚ ᱯᱚᱭᱥᱟ ᱵᱟᱢ ᱮᱢᱟᱞᱤᱧ ᱠᱟᱱᱟ᱾ ᱮᱠᱫᱚᱢ ᱵᱟᱹᱞᱤᱧ ᱮᱢᱟᱢᱟ᱾ ᱮᱠᱫᱚᱢ, ᱮᱠᱫᱚᱢ ᱵᱟᱹᱞᱤᱧ ᱮᱢᱟᱢᱟ᱾ ᱢᱤᱫ ᱫᱷᱟᱣ ᱦᱚᱸ ᱵᱟᱹᱞᱤᱧ ᱚᱱᱠᱟ ᱢᱮᱭᱟ᱾ ᱢᱤᱫ ᱫᱷᱟᱣ ᱵᱟᱹᱞᱤᱧ ᱚᱱᱠᱟ ᱢᱮᱭᱟ᱾ ᱟᱢ ᱫᱚ ᱯᱚᱭᱥᱟ ᱫᱚ ᱟᱹᱞᱤᱧ ᱫᱚ ᱵᱟᱢ ᱮᱢᱟᱞᱤᱧ ᱠᱟᱱᱟ᱾ ᱟᱪᱪᱷᱟ, ᱟᱪᱪᱷᱟ, ᱦᱟᱯᱮ, ᱦᱟᱯᱮ, ᱟᱸᱡᱚᱢ ᱞᱮ᱾ ᱢᱟᱨᱟᱝ ᱠᱚᱲᱟ, ᱪᱮᱫᱟᱜ ᱭᱟ ᱵᱮᱱ ᱱᱚᱝᱠᱟ ᱤᱫᱤ ᱠᱟᱱᱟ? ᱪᱮᱫ ᱮᱢ ᱢᱮᱱᱫᱟ ᱢᱟᱨᱟᱝ ᱠᱚᱲᱟ? ᱪᱮᱫ ᱞᱤᱧ ᱢᱮᱱᱟ? ᱟᱢ ᱫᱚ ᱯᱚᱭᱥᱟ ᱫᱚ ᱥᱟᱱᱟᱢ ᱫᱤᱫᱤᱢ ᱮᱢ ᱪᱟᱵᱟ ᱟᱫᱮᱭᱟ᱾ ᱮ ᱵᱮᱴᱟ, ᱢᱟᱨᱟᱝ ᱠᱚᱲᱟ, ᱟᱢ ᱦᱚᱸ ᱤᱧ ᱨᱮᱱ ᱦᱚᱯᱚᱱ ᱟᱨ ᱩᱱᱤ ᱦᱚᱸ ᱤᱧ ᱨᱮᱱ ᱦᱚᱯᱚᱱ ᱮᱨᱟ᱾ ᱵᱮᱴᱟ, ᱩᱱᱤ ᱫᱚ ᱮᱥᱠᱟᱨ ᱦᱚᱲ ᱠᱟᱱᱟᱭ, ᱦᱟᱹᱴᱤᱧ ᱦᱚᱲ ᱠᱟᱱᱟᱭ᱾ ᱱᱚᱜᱼᱚᱭ ᱡᱟᱶᱟᱭ ᱦᱚᱸ ᱵᱟᱹᱱᱩᱜ ᱛᱟᱭᱟ᱾ ᱟᱵᱮᱱ ᱫᱚ ᱵᱟᱱᱟ ᱦᱚᱲ ᱢᱮᱱᱟᱜ ᱵᱮᱱᱟ ᱡᱩᱨᱤ ᱯᱟᱹᱨᱤ᱾ ᱮ ᱵᱮᱴᱟ, ᱩᱱᱤ ᱫᱚ ᱚᱠᱚᱭ ᱠᱩᱞᱟᱹᱣᱮᱭᱟ, ᱚᱱᱟᱛᱤᱧ ᱮᱢᱟᱣᱟᱫᱮᱭᱟ᱾ ᱮ ᱵᱮᱴᱟ, ᱱᱚᱣᱟ ᱟᱪᱪᱷᱟᱧ ᱵᱷᱩᱞ ᱠᱮᱫᱟ᱾ ᱩᱱᱤ ᱯᱚᱭᱥᱟᱧ ᱮᱢᱟ ᱫᱮᱭᱟ, ᱫᱤᱫᱤ ᱯᱚᱭᱥᱟᱧ ᱮᱢᱟ ᱫᱮᱭᱟ, ᱚᱱᱟᱛᱮ ᱤᱧ ᱫᱚ ᱞᱮᱵᱟᱨ ᱠᱚ ᱤᱫᱤ ᱠᱟᱱᱟ᱾ ᱟᱪᱪᱷᱟ, ᱟᱨ ᱫᱚᱢ ᱠᱷᱚᱱ ᱫᱚ ᱟᱵᱮᱱ ᱜᱤᱧ ᱮᱢᱟ ᱵᱮᱱᱟ᱾ ᱮᱠᱮᱱ ᱢᱤᱫ ᱫᱚᱢ ᱤᱠᱟᱹ ᱠᱟᱹᱧ ᱵᱮᱱ ᱵᱮᱴᱟ᱾ ᱟᱪᱪᱷᱟ, ᱴᱷᱤᱠ ᱜᱮᱭᱟ᱾ ᱢᱤᱫ ᱫᱚᱢ ᱤᱠᱟᱹ ᱠᱟᱹᱧ ᱵᱮᱱ᱾ ᱟᱫᱚ ᱱᱚᱝᱠᱟᱭᱮᱱᱟ ᱵᱟᱵᱟ, ᱵᱟᱨ ᱦᱚᱲ ᱢᱮᱱᱟᱜ ᱞᱤᱧᱟ, ᱟᱫᱚ ᱩᱱᱤ ᱦᱚᱸ ᱛᱷᱚᱲᱟ ᱮᱢᱟᱭ ᱢᱮ, ᱤᱧ ᱦᱚᱸ ᱛᱷᱚᱲᱟ, ᱠᱷᱟᱫᱽ ᱠᱚᱵᱚᱱ ᱞᱟᱜᱟᱣ ᱠᱮᱭᱟ ᱵᱚᱞᱮ, ᱟᱨ ᱡᱚᱛᱚ ᱩᱱᱤ ᱜᱮ᱾ ᱟᱪᱪᱷᱟ ᱵᱮᱴᱟ, ᱟᱨ ᱫᱚᱢ ᱠᱷᱚᱱᱤᱧ ᱧᱟᱢᱟ, ᱩᱱ ᱠᱷᱚᱱ ᱫᱚ ᱟᱢᱜᱤᱧ ᱡᱤᱢᱟᱹᱣᱟᱢᱟ᱾ ᱦᱮᱸ, ᱟᱫᱚ ᱤᱧ ᱦᱚᱸ ᱟᱨ ᱛᱷᱚᱲᱟ ᱩᱱᱤ ᱦᱚᱸ ᱫᱤᱥᱟᱹᱭ ᱤᱫᱤ᱾ ᱟᱪᱪᱷᱟ, ᱟᱫᱚ ᱵᱚᱞᱮ ᱡᱚᱛᱚ ᱯᱚᱭᱥᱟ ᱫᱚ ᱮᱠᱟᱞ ᱛᱮᱫᱚ ᱵᱟᱝ᱾ ᱟᱪᱪᱷᱟ, ᱱᱚᱣᱟ ᱫᱚ ᱵᱷᱩᱞ ᱦᱩᱭᱱᱟ ᱵᱮᱴᱟ, ᱵᱷᱩᱞ ᱦᱩᱭᱱᱟ᱾ ᱵᱟᱱᱟ ᱦᱚᱲ ᱠᱟᱱᱟ ᱞᱤᱧ ᱟᱢ ᱨᱮᱱ ᱜᱮ, ᱟᱫᱚ ᱦᱟᱹᱴᱤᱧ ᱦᱟᱹᱴᱤᱧ ᱛᱮᱫᱚ ᱵᱟᱝ᱾ ᱢᱤᱫ ᱦᱚᱲ ᱫᱚᱢ ᱧᱮᱞ ᱞᱤᱧᱟ ᱟᱨ ᱢᱤᱫ ᱦᱚᱲ ᱫᱚ ᱵᱟᱢ ᱧᱮᱞ ᱞᱤᱧᱟ᱾ ᱟᱪᱪᱷᱟ᱾ ᱟᱨ ᱵᱟᱝᱠᱷᱟᱱ ᱚᱱᱠᱟ ᱠᱷᱟᱡ ᱫᱚ ᱢᱤᱫ ᱦᱚᱲ ᱜᱮᱢ ᱡᱚᱱᱚᱢ ᱠᱮᱫᱮᱭᱟ᱾ ᱟᱪᱪᱷᱟ, ᱵᱟᱨ ᱦᱚᱲ ᱪᱟᱢ ᱡᱚᱱᱚᱢ ᱠᱮᱫᱮᱭᱟ᱾ ᱩᱱᱟᱹᱜ ᱦᱟᱹᱵᱤᱡ ᱟᱞᱚᱢ ᱨᱚᱲᱟ ᱵᱮᱴᱟ᱾ ᱢᱟ, ᱟᱨ ᱫᱚᱢ ᱠᱷᱚᱱ ᱯᱚᱭᱥᱟᱧ ᱧᱟᱢᱟ, ᱵᱟᱱᱟ ᱦᱚᱲ ᱜᱤᱧ ᱦᱟᱹᱴᱤᱧ ᱟᱵᱮᱱᱟ᱾ ᱦᱮᱸ, ᱛᱚᱵᱮ ᱫᱚ ᱴᱷᱤᱠ ᱜᱮᱭᱟ᱾ ᱴᱷᱤᱠ ᱜᱮᱭᱟ᱾ ᱟᱫᱚ ᱱᱚᱝᱠᱟ ᱫᱚ ᱟᱞᱚᱵᱮᱱ ᱠᱟᱹᱢᱤᱭᱟ᱾ ᱦᱮᱸ, ᱪᱮᱫᱟᱜ ᱵᱮᱴᱟ, ᱦᱚᱯᱚᱱ ᱠᱤᱢᱤᱱ ᱱᱚᱝᱠᱟ ᱫᱚ ᱵᱟᱵᱟ ᱪᱮᱛᱟᱱ ᱨᱮ ᱵᱟᱠᱚ ᱠᱩᱢᱟᱹᱭᱟᱜᱼᱟ᱾ ᱱᱚᱣᱟ ᱜᱮ ᱢᱚᱡᱽ ᱛᱮᱵᱮᱱ ᱢᱮᱛᱟᱹᱧ ᱠᱷᱟᱡ, ᱟᱵᱮᱱ ᱫᱚᱵᱮᱱ ᱞᱤᱸᱵᱟᱹ ᱜᱚᱡᱟᱹᱧ ᱠᱟᱱᱟ, ᱩᱱ ᱨᱮᱜᱮ ᱵᱮᱱ ᱜᱚᱡ ᱜᱚᱡ ᱫᱚ ᱵᱟᱝ, ᱤᱧ ᱫᱚ ᱵᱟᱹᱧ ᱜᱚᱡ ᱠᱚᱣᱟ᱾ ᱤᱧ ᱦᱚᱲ ᱫᱚ ᱪᱮᱫᱟᱜ ᱵᱟᱹᱧ ᱜᱚᱡ ᱠᱚᱣᱟ? ᱜᱚᱡ ᱜᱮ ᱵᱟᱹᱧ ᱜᱚᱡ ᱠᱚᱣᱟ᱾ ᱮ ᱵᱮᱴᱟ, ᱩᱱᱟᱹᱜ ᱫᱚ ᱵᱟᱠᱚ ᱠᱩᱢᱟᱹᱭᱟᱜᱼᱟ᱾ ᱦᱚᱯᱚᱱ ᱠᱤᱢᱤᱱ, ᱮ ᱵᱟᱹᱦᱩ, ᱦᱚᱯᱚᱱ ᱠᱤᱢᱤᱱ ᱫᱚ ᱚᱱᱠᱟ ᱫᱚ ᱵᱟᱠᱚ ᱠᱩᱢᱟᱹᱭᱟᱜᱼᱟ ᱵᱟᱵᱟ ᱪᱮᱛᱟᱱ ᱨᱮᱫᱚ᱾ ᱟᱵᱮᱱ ᱦᱚᱸ ᱢᱤᱫ ᱫᱤᱱ, ᱟᱵᱮᱱ ᱦᱚᱸ ᱢᱤᱫ ᱫᱤᱱ, ᱟᱵᱮᱱ ᱦᱚᱸ ᱦᱚᱯᱚᱱ ᱟᱨ ᱠᱤᱢᱤᱱ ᱫᱚᱠᱚ ᱛᱟᱦᱮᱱ ᱛᱟᱵᱮᱱᱟ᱾ ᱛᱮᱦᱮᱧ ᱤᱧ ᱪᱮᱛᱟᱱ ᱨᱮ ᱱᱚᱝᱠᱟ ᱵᱮᱱ ᱠᱟᱹᱢᱤᱭᱮᱫ ᱠᱟᱱ ᱠᱷᱟᱱ, ᱟᱵᱮᱱ ᱪᱮᱛᱟᱱ ᱨᱮᱦᱚᱸ ᱦᱚᱯᱚᱱ ᱠᱤᱢᱤᱱ ᱱᱚᱝᱠᱟ ᱠᱚ ᱠᱟᱹᱢᱤᱭᱟ᱾ ᱮᱱᱛᱮ ᱥᱮᱫᱟᱭ ᱦᱚᱲ ᱠᱚ ᱢᱮᱱ ᱟᱠᱟᱫᱼᱟ, ᱚᱠᱟᱴᱟᱜ ᱯᱟᱹᱭ ᱛᱮᱜᱮᱢ ᱥᱚᱝᱟ, ᱚᱱᱟ ᱯᱟᱹᱭ ᱛᱮᱜᱮ ᱠᱚ ᱥᱚᱝ ᱦᱟᱞᱟᱣᱟᱢᱟ᱾ ᱛᱮᱦᱮᱧ ᱤᱧ ᱞᱤᱸᱵᱟᱹ ᱠᱟᱛᱮ ᱵᱮᱱ ᱜᱚᱡᱟᱹᱧ ᱠᱷᱟᱱ, ᱡᱟᱦᱟᱸ ᱛᱤᱥ ᱯᱟᱥᱮᱡ ᱟᱵᱮᱱ ᱨᱮᱱ ᱦᱚᱯᱚᱱ ᱦᱚᱸ ᱚᱱᱠᱟ ᱠᱚ ᱠᱟᱹᱢᱤ᱾ ᱦᱮᱸ ᱵᱮᱴᱟ, ᱱᱚᱝᱠᱟ ᱚᱠᱚᱨ ᱞᱤᱧ ᱜᱚᱡ ᱠᱟᱱᱟ? ᱜᱚᱡ ᱞᱮᱱ ᱠᱷᱟᱱᱤᱧ ᱨᱚᱲ ᱠᱮᱭᱟ ᱵᱟᱵᱟ᱾ ᱵᱟᱝ, ᱜᱚᱡ ᱫᱚ ᱵᱟᱵᱮᱱ ᱜᱚᱡ ᱠᱟᱹᱫᱤᱧᱟ, ᱢᱮᱱᱠᱷᱟᱱ ᱵᱟᱹᱦᱩ ᱫᱚ ᱡᱟᱸᱜᱟᱭ ᱚᱛᱟᱣ ᱠᱟᱫᱤᱧᱟ ᱟᱨ ᱟᱢ ᱫᱚᱢ ᱞᱤᱸᱵᱟᱹᱫ ᱟᱠᱟᱫᱤᱧᱟ᱾ ᱮ ᱵᱮᱴᱟ, ᱱᱚᱣᱟ ᱫᱚ ᱵᱮᱱ ᱜᱚᱡᱤᱧ ᱠᱟᱱ ᱛᱟᱦᱮᱱᱟ᱾ ᱟᱪᱪᱷᱟ, ᱚᱱᱟ ᱪᱟᱵᱟᱭᱮᱱᱟ ᱵᱮᱴᱟ᱾ ᱩᱱᱤ ᱫᱚ ᱱᱤᱛ ᱠᱷᱚᱱ ᱯᱚᱭᱥᱟᱧ ᱧᱟᱢᱟ, ᱟᱵᱮᱱᱤᱧ ᱮᱢᱟ ᱦᱚᱦᱚ ᱵᱟᱲᱟ ᱢᱮ, ᱵᱟᱢ ᱵᱮᱨᱮᱫ ᱠᱟᱱᱟ, ᱟᱫᱚ ᱚᱱᱟᱛᱮ ᱵᱚᱥᱟᱢ ᱧᱟᱢ ᱠᱮᱫ ᱢᱮᱭᱟ, ᱞᱤᱸᱵᱟᱹᱫ ᱠᱮᱫ ᱢᱮᱭᱟ᱾ ᱟᱫᱚ ᱟᱪᱪᱷᱟ, ᱵᱟᱢ ᱞᱤᱸᱵᱟᱹᱫ ᱠᱟᱹᱫᱤᱧᱟ᱾ ᱟᱪᱪᱷᱟ᱾ ᱜᱚᱡ ᱦᱚᱸ ᱵᱟᱹᱧ ᱞᱤᱸᱵᱟᱹᱫ ᱟᱠᱟᱫ ᱢᱮᱭᱟ᱾ ᱟᱫᱚ ᱵᱟᱹᱦᱩ ᱫᱚ ᱯᱟᱥᱮ ᱡᱟᱸᱜᱟᱭ ᱤᱥᱠᱤᱨ ᱠᱟᱢ ᱠᱟᱱ᱾ ᱟᱫᱚ ᱢᱮᱱᱫᱟ, ᱜᱚᱡᱮᱧ ᱠᱟᱱᱟ᱾ ᱦᱮᱸ ᱵᱮᱴᱟ, ᱵᱟᱹᱦᱩ ᱫᱚ ᱡᱟᱸᱜᱟᱭ ᱤᱥᱠᱤᱨ ᱠᱟᱹᱧ ᱠᱟᱱ ᱛᱟᱦᱮᱱᱟ᱾ ᱟᱨ ᱟᱢ ᱫᱚ ᱦᱚᱴᱚᱜ ᱨᱮᱢ ᱥᱟᱵ ᱧᱟᱢ ᱠᱤᱫᱤᱧᱟ, ᱯᱟᱥᱮᱢ ᱵᱩᱞ ᱟᱠᱟᱱ ᱛᱮ ᱯᱟᱥᱮ ᱮᱢ ᱪᱟᱯᱩᱜ ᱠᱟᱱ ᱛᱟᱦᱮᱱᱟ᱾ ᱩᱱᱟᱹᱜ ᱫᱤᱱ ᱵᱟᱹᱧ ᱪᱤᱠᱟᱹ ᱟᱠᱟᱫ ᱢᱮᱭᱟ᱾ ᱵᱟᱝ, ᱵᱟᱝ᱾ ᱛᱮᱦᱮᱧ ᱫᱚ᱾ ᱦᱮᱸ ᱢᱟ, ᱦᱮᱸ ᱢᱟ ᱵᱮᱴᱟ, ᱢᱟ, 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 ᱪᱟᱵᱟ ᱵᱟᱲᱟᱭ ᱢᱮ᱾